ᱟᱨ ᱢᱤᱫᱴᱟᱝ ᱛᱟᱵᱚ ᱫᱩᱠ ᱨᱮᱭᱟᱜ ᱠᱷᱚᱵᱚᱨ, ᱢᱟᱱᱮ ᱱᱤᱛᱚᱝ ᱜᱮ ᱟᱸᱡᱚᱢ ᱠᱮᱜᱼᱟ ᱞᱮ ᱨᱩᱣᱟᱹᱜ, ᱟᱨ ᱱᱤᱛᱚᱝ ᱜᱮᱞᱮ ᱟᱸᱡᱚᱢ ᱠᱮᱜᱼᱟ ᱵᱚᱸᱜᱟᱭᱮᱱᱟ ᱢᱮᱱᱛᱮ᱾ ᱵᱚᱸᱜᱟᱭᱮᱱᱟ, ᱜᱚᱡ ᱮᱱᱟ ᱢᱮᱱᱛᱮ᱾ ᱥᱟᱱᱟᱢ ᱠᱚ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱯᱮ ᱦᱚᱸ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱟᱯᱮ ᱦᱚᱸ ᱱᱟᱯᱟᱭ ᱨᱮᱜᱮ ᱛᱟᱦᱮᱱ ᱯᱮ᱾ ᱛᱮᱦᱮᱧ ᱫᱚ ᱛᱟᱵᱚ ᱫᱤᱱ ᱵᱮᱲᱟ ᱫᱚ ᱵᱷᱤᱰᱤᱭᱳ ᱵᱟᱝ ᱥᱴᱟᱨᱴ ᱦᱩᱭᱩᱜ ᱠᱟᱱᱟ, ᱱᱤᱛᱚᱝ ᱫᱚ ᱥᱚᱠᱛᱚ ᱥᱤᱛᱩᱝ ᱠᱷᱟᱹᱛᱤᱨ, ᱚᱱᱟ ᱦᱚᱸ ᱞᱟᱹᱭ ᱟᱠᱚ ᱢᱮ᱾ ᱦᱳᱭ, ᱥᱚᱠᱛᱚ ᱥᱤᱛᱩᱝ ᱠᱷᱟᱹᱛᱤᱨ ᱵᱷᱤᱰᱤᱭᱳ ᱵᱟᱹᱧ ᱥᱴᱟᱨᱴ ᱞᱮᱜᱼᱟ᱾ ᱱᱤᱛᱚᱝ ᱫᱚ ᱥᱟᱰᱮ ᱠᱟᱱᱟ ᱟᱹᱭᱩᱵ ᱵᱮᱲᱟ 7ᱴᱟ, ᱟᱨ ᱱᱤᱛᱚᱝ ᱚᱱᱟ ᱵᱷᱤᱰᱤᱭᱳᱧ ᱥᱴᱟᱨᱴ ᱮᱜᱼᱟ ᱛᱟᱵᱚ᱾ ᱟᱨ ᱦᱮᱡ ᱟᱠᱟᱱᱟ ᱠᱚ ᱵᱟᱹᱦᱩ ᱛᱟᱠᱚ, ᱤᱧ ᱠᱷᱚᱱ ᱦᱩᱰᱤᱧᱤᱡ ᱵᱟᱹᱦᱩ ᱠᱚ ᱟᱨ ᱦᱩᱰᱤᱧ ᱵᱟᱹᱵᱩ ᱠᱚ ᱟᱨ ᱢᱟᱨᱟᱝ ᱦᱤᱞᱤ ᱠᱚ, ᱜᱤᱫᱽᱨᱟᱹ ᱯᱤᱫᱽᱨᱟᱹ ᱠᱚ᱾ ᱟᱨ ᱛᱮᱦᱮᱧ ᱫᱚ ᱯᱮᱲᱟ ᱧᱚᱜᱮᱫ ᱠᱚᱣᱟ ᱠᱚ, ᱦᱚᱞᱟ ᱨᱮᱞᱮ ᱯᱮᱲᱟ ᱧᱚᱜᱮᱫ ᱠᱚᱣᱟᱞᱮ᱾ ᱦᱚᱞᱟ ᱢᱟ ᱢᱟᱨᱟᱝ ᱟᱭᱳ ᱚᱲᱟᱜ ᱨᱮ ᱡᱚᱢ ᱠᱮᱜᱼᱟ ᱞᱮ, ᱛᱚ ᱛᱮᱦᱮᱧ ᱫᱚ ᱱᱚᱰᱮ ᱞᱮ ᱯᱮᱲᱟ ᱧᱚᱜ ᱠᱚᱣᱟ, ᱜᱟᱯᱟ ᱨᱩᱣᱟᱹᱲ ᱠᱚ ᱢᱮᱱᱮᱫᱼᱟ ᱥᱮ, ᱚᱱᱟ ᱠᱷᱟᱹᱛᱤᱨ ᱛᱮ᱾ ᱟᱨ ᱤᱧ ᱫᱚ ᱫᱚᱠᱟᱱ ᱰᱤᱭᱩᱴᱤ ᱨᱮ ᱢᱤᱱᱟᱹᱧᱟ, ᱟᱨ ᱦᱟᱱᱛᱮ ᱨᱮ ᱪᱟᱹᱞᱩ ᱟᱠᱟᱱᱟ ᱤᱥᱤᱱ ᱵᱟᱥᱟᱝ ᱠᱚᱫᱚ᱾ ᱛᱚ ᱴᱷᱤᱠ ᱜᱮᱭᱟ, ᱱᱟᱥᱮᱱᱟᱜ ᱱᱤᱛᱚᱝ ᱵᱟᱠᱚ ᱦᱤᱡᱩᱜ ᱠᱟᱱᱟ ᱛᱟᱵᱚ, ᱫᱚᱠᱟᱱ ᱠᱷᱟᱹᱞᱤ ᱜᱮᱭᱟ ᱱᱤᱛᱚᱝ, ᱟᱹᱭᱩᱵ ᱮᱱᱟ ᱥᱮ᱾ ᱟᱨ ᱵᱩᱨᱩ ᱫᱤᱥᱚᱢ ᱨᱮ ᱞᱚᱜᱚᱱ ᱫᱷᱟᱨᱟ ᱜᱮ ᱤᱥᱤᱱ ᱵᱟᱲᱟ ᱠᱟᱛᱮ, ᱡᱚᱢ ᱵᱟᱲᱟ ᱠᱟᱛᱮ ᱡᱟᱹᱯᱤᱫᱟᱠᱚ᱾ ᱟᱨ ᱡᱟᱦᱟᱸ ᱟᱹᱭᱩᱵ ᱟᱹᱭᱩᱵᱚᱜ ᱡᱚᱦᱚᱜ ᱜᱮ ᱫᱚᱠᱟᱱ ᱠᱚ ᱦᱤᱡᱩᱜᱼᱟ, ᱵᱟᱝᱠᱷᱟᱱ ᱫᱚ ᱥᱮᱛᱟᱜ᱾ ᱟᱨ 8ᱴᱟ, 7ᱴᱟ, 8ᱴᱟ ᱡᱚᱦᱚᱜ ᱫᱚ ᱡᱟᱹᱥᱛᱤ ᱫᱚ ᱵᱟᱠᱚ ᱦᱤᱡᱩᱜᱼᱟ᱾ ᱩᱱᱠᱩ ᱡᱟᱦᱟᱸ ᱦᱚᱨ ᱛᱮ ᱦᱤᱡᱩᱜ ᱥᱮᱱᱚᱜ ᱠᱚᱜᱮ ᱠᱚ ᱦᱤᱡᱩᱜᱼᱟ᱾ ᱟᱨ ᱦᱚᱦᱚᱭᱟᱠᱚ ᱱᱟᱦᱟᱜ ᱦᱚᱦᱚ ᱫᱚ᱾ ᱛᱚ ᱴᱷᱤᱠ ᱜᱮᱭᱟ, ᱪᱚᱞᱚ ᱚᱲᱟᱜ ᱥᱮᱫ ᱵᱚᱱ ᱧᱮᱞ ᱠᱚᱣᱟ ᱚᱠᱚᱭ ᱠᱚ ᱪᱮᱫ ᱠᱚᱠᱚ ᱪᱮᱠᱟᱭᱮᱫᱼᱟ᱾ ᱮᱦᱚᱵ ᱨᱮ ᱧᱮᱞᱮᱭᱟ ᱵᱚ ᱦᱟᱲᱟᱢᱵᱟ, ᱱᱩᱭ ᱫᱚ ᱜᱤᱛᱤᱡ ᱟᱠᱟᱱᱟᱭ, ᱨᱮᱥᱴ ᱮ ᱦᱟᱛᱟᱣ ᱠᱟᱜᱼᱟ᱾ ᱦᱟᱸᱰᱮ ᱠᱩᱞᱟᱨ ᱪᱟᱹᱞᱩ ᱟᱠᱟᱱᱟ, ᱱᱚᱰᱮ ᱦᱟᱣᱟᱜ ᱠᱟᱱᱟᱭ᱾ ᱱᱚᱛᱮ ᱨᱮ ᱫᱟᱠᱟ ᱪᱚᱸᱫᱟ ᱟᱠᱟᱱᱟ᱾ ᱪᱮᱫ ᱞᱮᱠᱟ ᱰᱮᱠᱪᱤ ᱦᱮᱸᱫᱮ ᱟᱠᱟᱱᱟ᱾ ᱱᱚᱛᱮ ᱫᱚ ᱥᱤᱢ ᱮ ᱪᱚᱸᱫᱟ ᱟᱠᱟᱱᱟ᱾ ᱱᱚᱛᱮ ᱨᱮᱫᱚ ᱥᱤᱢ ᱮ ᱪᱚᱸᱫᱟ ᱟᱠᱟᱱᱟ᱾ ᱨᱟᱯᱟᱜ ᱮ ᱠᱟᱱᱟ ᱥᱮ ᱪᱮᱫ? ᱨᱚᱭᱮ ᱠᱟᱱᱟ, ᱨᱚ᱾ ᱨᱚ᱾ ᱜᱚᱡ ᱥᱤᱢᱤᱧ ᱨᱚᱭᱮ ᱠᱟᱱᱟ᱾ ᱜᱚᱡ ᱥᱤᱢᱮᱢ ᱨᱚᱭᱮ ᱠᱟᱱᱟ᱾ ᱨᱚ ᱟᱛᱮᱱ ᱞᱚᱞᱚ ᱫᱟᱜ ᱨᱮᱢ ᱡᱚᱵᱮᱭᱟ? ᱵᱟᱝ ᱜᱮ, ᱯᱩᱴᱩᱨᱮᱭᱟᱹᱧ᱾ ᱯᱩᱴᱩᱨᱮᱭᱟᱢ? ᱦᱮᱸ, ᱟᱡ ᱛᱮᱫᱚ ᱵᱟᱭ ᱜᱚᱡ ᱟᱠᱟᱱᱟ᱾ ᱪᱤᱠᱟ ᱠᱮᱫᱟ? ᱟᱡ ᱛᱮ ᱜᱚᱡ ᱟᱠᱟᱱᱟᱭ ᱪᱮ ᱨᱚᱜᱟ? ᱦᱮᱸ? ᱯᱮᱴᱮᱨ ᱜᱚᱡ ᱠᱮᱫᱮᱭᱟᱹᱧ᱾ ᱯᱮᱴᱮᱨ ᱫᱚ ᱵᱟᱝᱟ ᱜᱚ, ᱛᱷᱟᱯᱟ ᱟᱠᱟᱫᱮᱭᱟᱢ᱾ ᱯᱮᱲᱟ ᱧᱚᱜ ᱠᱚᱣᱟᱞᱮ᱾ ᱦᱮᱡ ᱟᱠᱟᱱᱟ ᱠᱚ ᱟᱹᱰᱤ ᱜᱟᱱ ᱯᱮᱲᱟ ᱛᱟᱞᱮ᱾ ᱫᱟᱠᱟ ᱤᱥᱤᱱᱚᱜ ᱠᱟᱱᱟ᱾ ᱵᱟᱡᱟᱜ ᱠᱟᱱᱟ᱾ ᱢᱮᱱᱟᱭᱟ ᱛᱟᱵᱚ ᱢᱚᱴᱟ ᱫᱷᱟᱨᱟᱭᱤᱡ᱾ ᱪᱮᱫ ᱮᱢ ᱢᱮᱱ ᱧᱚᱜᱟ ᱛᱟᱞᱟᱝ? ᱪᱮᱫ ᱦᱚᱸ ᱵᱟᱝ᱾ ᱥᱟᱸᱜᱟᱛ ᱠᱚᱲᱟ ᱦᱮᱡ ᱟᱠᱟᱱ, ᱵᱟᱢ ᱠᱩᱥᱤᱭᱟᱭ ᱠᱟᱱᱟ ᱪᱮ ᱵᱟᱝ? ᱨᱟᱹᱥᱠᱟᱹ ᱵᱟᱢ ᱵᱩᱡᱷᱟᱹᱣᱮᱜᱼᱟ? ᱥᱟᱸᱜᱟᱛ ᱠᱚᱲᱟ ᱦᱮᱡ ᱟᱠᱟᱱᱟ᱾ ᱢᱟᱥᱮ, ᱠᱚᱭᱚᱜ ᱧᱚᱜ ᱢᱮᱥᱮ ᱱᱚᱛᱮ᱾ ᱠᱩᱥᱤᱭᱟᱭ ᱠᱟᱱᱟᱢ ᱪᱮ ᱵᱟᱝ ᱟᱞᱮ ᱵᱟᱹᱵᱩ? ᱵᱟᱝᱟ? ᱵᱟᱝᱜᱮ᱾ ᱢᱟᱥᱮ, ᱟᱢ ᱞᱮᱠᱟᱱ ᱢᱚᱴᱟ ᱢᱚᱴᱟ ᱠᱚ, ᱦᱮᱸ ᱪᱮ? ᱟᱫᱚ ᱪᱮᱫ ᱞᱮᱠᱟᱱ ᱠᱚ ᱟᱫᱚ? ᱪᱮᱫ ᱞᱮᱠᱟᱱ ᱠᱚᱢ ᱠᱩᱥᱤᱭᱟᱠᱚᱣᱟ? ᱮᱥᱮᱞ ᱮᱥᱮᱞ ᱠᱚ? ᱮᱥᱮᱞ ᱩᱥᱩᱞ ᱦᱤᱨᱳ ᱠᱚᱲᱟ? ᱦᱮᱸ ᱵᱷᱟᱹᱭ᱾ ᱠᱩᱧ ᱫᱟᱜ ᱫᱚ ᱛᱟᱵᱚ ᱟᱸᱡᱮᱫ ᱟᱠᱟᱱᱟ, ᱱᱚᱣᱟ ᱠᱩᱧ ᱫᱚ ᱨᱮᱥᱴ ᱮ ᱦᱟᱛᱟᱣ ᱟᱠᱟᱫᱼᱟ᱾ ᱱᱤᱛᱚᱝ ᱫᱚ ᱵᱳᱨᱤᱝ ᱫᱟᱜ ᱜᱮ ᱤᱭᱩᱡᱽ ᱦᱩᱭᱩᱜ ᱠᱟᱱᱟ᱾ 3 ᱢᱟᱥ ᱫᱚ ᱨᱮᱥᱴ ᱮ ᱦᱟᱛᱟᱣ ᱟᱠᱟᱫ, ᱱᱩᱭ ᱫᱚ ᱟᱸᱡᱮᱫ ᱟᱠᱟᱱᱟᱭ᱾ ᱞᱚᱜᱚᱱ ᱯᱷᱟᱹᱭ ᱯᱮ ᱨᱩᱣᱟᱹᱲ ᱠᱟᱱ ᱫᱚ᱾ ᱦᱮᱸ᱾ ᱟᱨ ᱚᱠᱚᱭ ᱤᱧ ᱫᱟᱫᱟ ᱪᱤᱠᱟ ᱟᱠᱟᱱᱟᱭ? ᱡᱚᱛᱚᱣᱟᱜ ᱮᱢ ᱛᱩᱫ ᱟᱠᱟᱫ ᱫᱚ, ᱢᱟᱞᱟ, ᱯᱟᱜᱽᱨᱟ, ᱴᱤᱠᱞᱤ᱾ ᱪᱤᱠᱟ ᱦᱚᱸ ᱵᱟᱝᱟ, ᱢᱟᱞᱟ ᱫᱚ ᱦᱟᱹᱥᱩ ᱠᱤᱫᱤᱧᱟ, ᱚᱱᱟ ᱞᱟᱹᱜᱤᱫ᱾ ᱵᱟᱹᱦᱩ ᱠᱩᱲᱤ ᱯᱟᱨᱟ᱾ ᱥᱩᱛᱟᱹᱢ ᱢᱟᱞᱟ ᱱᱟᱦᱟᱜ ᱤᱧ ᱠᱤᱨᱤᱧᱟ ᱟᱨᱤᱧ ᱦᱚᱨᱚᱜ ᱠᱟᱜᱼᱟ᱾ ᱵᱟᱹᱧ ᱠᱤᱨᱤᱧ ᱜᱚᱫ ᱟᱠᱟᱫᱼᱟ᱾ ᱠᱤᱨᱤᱧ᱾ ᱤᱧ ᱦᱚᱸ ᱵᱮᱥ ᱫᱚ ᱵᱟᱹᱧ ᱵᱩᱡᱷᱟᱹᱣᱮᱫᱼᱟ, ᱟᱫᱚ ᱪᱤᱠᱟᱹᱭᱟᱢ, ᱦᱟᱹᱥᱩᱧ ᱠᱟᱱᱟ, ᱢᱚᱡᱽᱵᱩᱨᱤ ᱛᱩᱫ ᱟᱠᱟᱫᱟᱹᱧ᱾ ᱢᱟ, ᱚᱠᱚᱭ ᱯᱮ ᱨᱟᱜ ᱠᱮᱜᱼᱟ? ᱢᱟ, ᱨᱟᱜ ᱯᱮ, ᱡᱟᱦᱟᱸᱭ ᱜᱮᱯᱮ ᱫᱟᱲᱮᱭᱟᱜᱼᱟ᱾ ᱢᱤᱫᱴᱟᱝ ᱯᱟᱛᱲᱟ ᱫᱮᱠᱷᱟᱣ ᱵᱤᱱ᱾ ᱦᱟᱱᱮ ᱫᱚ ᱛᱟᱹᱞᱤᱧ᱾ ᱵᱮᱱᱟᱣ᱾ ᱱᱚᱛᱮ ᱠᱷᱚᱱ ᱵᱚ ᱧᱮᱞᱟ ᱪᱮᱫ ᱞᱮᱠᱟ ᱠᱤᱱ ᱯᱟᱹᱴᱤᱭᱟ᱾ ᱵᱮᱨᱮᱞ ᱥᱟᱠᱟᱢ ᱨᱮ ᱵᱮᱥ ᱦᱩᱱᱟᱹᱝ ᱴᱷᱤᱠᱟᱹᱜᱼᱟ᱾ ᱵᱟᱭ ᱴᱷᱤᱠᱟᱹ ᱴᱷᱤᱠᱚᱜ ᱠᱟᱱᱟ᱾ ᱛᱤᱱᱟᱹᱜ ᱴᱤ ᱱᱟᱜ ᱵᱤᱱ ᱵᱮᱱᱟᱣᱟ? ᱛᱤᱱᱟᱹᱜ ᱦᱚᱲ ᱤᱱᱟᱹᱜ ᱵᱟᱪᱟ? ᱟᱨ ᱯᱷᱩᱲᱩᱜ, ᱪᱮᱫ ᱯᱷᱩᱲᱩᱜ ᱵᱤᱱ ᱵᱮᱱᱟᱣᱟ? ᱪᱩᱲᱠᱩᱡ? ᱠᱷᱟᱞᱟᱜ ᱯᱷᱩᱲᱩᱜ᱾ ᱪᱩᱲᱠᱩᱡ ᱨᱮᱫᱚ ᱵᱟᱠᱚ ᱡᱚᱢᱟ᱾ ᱦᱮᱸ᱾ ᱵᱚᱠᱟ ᱜᱮᱭᱟᱢ ᱟᱢ ᱫᱚ᱾ ᱪᱩᱲᱠᱩᱡ ᱨᱮᱫᱚ ᱦᱟᱺᱰᱤ ᱠᱚ ᱵᱚᱸᱜᱟᱭᱟ᱾ ᱦᱳᱭ᱾ ᱟᱨ ᱪᱮᱫ ᱯᱷᱩᱲᱩᱜ ᱨᱮᱫᱚ ᱠᱚ ᱡᱚᱢᱟ? ᱦᱟᱺᱰᱤ ᱠᱚᱠᱚ ᱧᱩᱭᱟ, ᱦᱟᱺᱰᱤ ᱠᱚ᱾ ᱪᱮᱫ ᱯᱷᱩᱲᱩᱜ ᱨᱮᱫᱚ ᱠᱚ ᱡᱚᱢᱟ? ᱠᱷᱟᱞᱟᱜ ᱯᱷᱩᱲᱩᱜ᱾ ᱠᱷᱟᱞᱟᱜ᱾ ᱥᱟᱨᱛᱟᱞ ᱯᱷᱩᱲᱩᱜ ᱡᱟᱦᱟᱸ ᱠᱚ ᱵᱮᱱᱟᱣ ᱠᱟᱜᱼᱟ᱾ ᱥᱟᱨᱛᱟᱞ ᱯᱷᱩᱲᱩᱜ ᱨᱮᱫᱚ ᱩᱛᱩ ᱠᱚ ᱡᱚᱢᱟ, ᱪᱩᱲᱠᱩᱡ ᱯᱷᱩᱲᱩᱜ ᱨᱮᱫᱚ ᱦᱟᱺᱰᱤ ᱠᱚ ᱵᱚᱸᱜᱟᱭᱟ᱾ ᱵᱮᱥ ᱞᱮᱠᱟ ᱨᱚᱭ ᱢᱮ ᱜᱚ᱾ ᱯᱩᱨᱟᱹ ᱮᱥᱮᱞ ᱜᱮ᱾ ᱥᱟᱺᱰᱤ ᱠᱟᱱᱟᱭ ᱪᱮ? ᱥᱟᱺᱰᱤ ᱩᱛᱟᱹᱨ ᱞᱮ ᱜᱚᱡᱮᱫ ᱠᱚᱣᱟ ᱛᱟᱵᱚ᱾ ᱯᱮᱞᱟ ᱧᱚᱜᱮᱫ ᱠᱚᱣᱟᱞᱮ ᱛᱮᱦᱮᱧ ᱫᱚ᱾ ᱯᱩᱨᱟᱹ ᱮᱥᱮᱞ ᱜᱮᱭᱟᱭ᱾ ᱥᱟᱸᱜᱟᱛ ᱠᱷᱚᱱ ᱛᱟᱵᱚ ᱱᱚᱣᱟ ᱱᱚᱛᱮ ᱯᱟᱥᱴᱟ ᱵᱩᱨᱩ ᱨᱮ ᱦᱟᱹᱛᱤ ᱠᱚ ᱨᱟᱜᱮᱜᱼᱟ᱾ ᱞᱟᱹᱭᱮᱫᱼᱟ ᱠᱚ᱾ ᱱᱤᱛᱚᱜ ᱩᱢᱩᱜ ᱠᱚ ᱪᱟᱞᱟᱣ ᱞᱮᱱᱟ ᱥᱮ ᱟᱨ ᱩᱱᱠᱩ᱾ ᱟᱨ ᱫᱚᱠᱟᱱᱤᱧ ᱦᱚᱨᱦᱚ ᱟᱠᱟᱫᱼᱟ ᱤᱧ ᱫᱚ, ᱱᱚᱛᱮ ᱨᱤᱧ ᱫᱩᱲᱩᱵ ᱟᱠᱟᱫᱼᱟ, ᱫᱩᱲᱩᱵ ᱟᱠᱟᱱᱟᱹᱧ᱾ ᱱᱚᱜᱼᱚᱭ ᱱᱚᱣᱟ ᱯᱤᱸᱰᱟᱹ ᱠᱚ ᱵᱮᱱᱟᱣ ᱟᱠᱟᱫ ᱞᱮᱭᱟ, ᱫᱟᱜ ᱥᱟᱯᱞᱟᱭ ᱯᱟᱭᱤᱯ ᱜᱟᱸᱰᱚ ᱞᱮᱠᱟ ᱠᱚ ᱵᱟᱹᱭᱥᱟᱹᱣ ᱟᱠᱟᱫ ᱞᱮᱭᱟ ᱫᱚᱠᱟᱱ ᱥᱟᱢᱱᱟ ᱨᱮ᱾ ᱟᱨ ᱦᱟᱱᱛᱮ ᱨᱮ ᱡᱚᱛᱚ ᱢᱮᱱᱟᱜ ᱠᱚᱣᱟ ᱚᱲᱟᱜ ᱥᱮᱫ ᱨᱮ᱾ ᱤᱧ ᱫᱚ ᱱᱚᱛᱮ ᱨᱮ ᱫᱩᱲᱩᱵ ᱟᱠᱟᱱᱟᱹᱧ, ᱫᱚᱠᱟᱱ ᱠᱚᱠᱚ ᱦᱮᱡ ᱵᱟᱲᱟᱜ ᱠᱷᱟᱱ᱾ ᱟᱨ ᱯᱩᱨᱟᱹ ᱧᱩᱛ ᱟᱠᱟᱱᱟ ᱛᱟᱵᱚ᱾ ᱟᱨ ᱱᱤᱛᱚᱜ ᱫᱚ ᱛᱟᱵᱚ ᱩᱛᱩ ᱪᱚᱸᱫᱟ ᱱᱟᱦᱟᱜ ᱪᱟᱹᱞᱩ ᱟᱠᱟᱱᱟ᱾ ᱵᱟᱨᱭᱟ ᱩᱛᱩ ᱟᱭᱴᱮᱢ ᱦᱤᱡᱩᱜᱼᱟ, ᱫᱮᱥᱤ ᱥᱤᱢ ᱡᱤᱞ ᱟᱨ ᱤᱧ ᱞᱟᱹᱜᱤᱫ ᱫᱚ ᱦᱟᱹᱠᱩ᱾ ᱤᱧ ᱫᱚ ᱚᱲᱟᱜ ᱨᱮᱱ ᱥᱤᱢ ᱛᱟᱵᱚ ᱵᱟᱹᱧ ᱡᱚᱢ ᱠᱚᱣᱟ, ᱯᱮᱲᱟ ᱚᱲᱟᱜ ᱠᱚᱨᱮᱱ ᱫᱚᱧ ᱡᱚᱢ ᱠᱚᱣᱟ, ᱱᱤᱡᱮᱨ ᱚᱲᱟᱜ ᱨᱮᱱ ᱫᱚ ᱵᱟᱹᱧ ᱡᱚᱢ ᱠᱚᱣᱟ᱾ ᱚᱱᱟᱛᱮ ᱤᱧ ᱞᱟᱹᱜᱤᱫ ᱫᱚ ᱦᱟᱹᱠᱩ ᱱᱟᱦᱟᱜ ᱛᱟᱦᱮᱸ ᱠᱟᱱᱟ ᱠᱚ ᱯᱷᱨᱟᱭ ᱠᱚ, ᱩᱱᱠᱩ ᱜᱮ ᱩᱛᱩᱭᱮᱫ ᱠᱚᱣᱟᱞᱤᱧ᱾ ᱟᱨ ᱟᱵᱚᱣᱟᱜ ᱠᱤᱪᱮᱱ ᱢᱟ ᱱᱚᱛᱮ ᱨᱮᱜᱮ ᱨᱚᱥᱳᱭ ᱵᱟᱥᱟ ᱦᱩᱭᱩᱜᱼᱟ, ᱦᱮᱸ ᱥᱮ? ᱩᱫᱽᱜᱟᱹᱨ ᱠᱟᱱᱟ ᱪᱮᱫ ᱞᱮᱠᱟ ᱚᱲᱟᱜ ᱠᱚᱨᱮ ᱢᱟ᱾ ᱚᱱᱟᱛᱮ ᱥᱤᱞᱯᱤᱧ ᱥᱩᱨ ᱨᱮ, ᱫᱩᱣᱟᱹᱨ ᱥᱩᱨ ᱨᱮ, ᱱᱚᱛᱮ ᱠᱷᱚᱱ ᱦᱟᱣᱟ ᱦᱤᱡᱩᱜᱼᱟ᱾ ᱥᱤᱛᱩᱝ ᱡᱟᱹᱯᱩᱫ ᱱᱚᱰᱮ ᱜᱮ᱾ ᱥᱤᱛᱩᱝ ᱡᱟᱹᱯᱩᱫ᱾ ᱱᱤᱛᱚᱜ ᱫᱚ ᱦᱟᱹᱠᱩ ᱩᱛᱩ ᱤᱧ ᱞᱟᱹᱜᱤᱫ᱾ ᱱᱚᱰᱮ ᱫᱚ ᱡᱤᱞ ᱢᱮᱱᱟᱜᱼᱟ, ᱫᱮᱥᱤ ᱥᱤᱢ ᱡᱤᱞ᱾ ᱞᱚᱜᱚᱱ ᱵᱟᱭ ᱤᱥᱤᱱᱚᱜᱼᱟ ᱥᱮ, ᱚᱱᱟᱛᱮ ᱯᱨᱮᱥᱟᱨ ᱨᱮ ᱢᱟᱲᱟᱝ ᱤᱥᱤᱱ ᱦᱩᱭᱩᱜ ᱠᱟᱱᱟ᱾ ᱟᱨ ᱯᱩᱨᱟᱹᱢ ᱫᱚᱭᱞᱟ ᱯᱟᱭᱞᱟ ᱟᱠᱟᱜᱼᱟ, ᱦᱮᱸ? ᱥᱟᱢᱴᱟᱣ ᱥᱟᱢᱴᱤ ᱵᱟᱝ᱾ ᱟᱨ ᱢᱤᱫᱴᱟᱝ ᱛᱟᱵᱚ ᱫᱩᱠ ᱨᱮᱭᱟᱜ ᱠᱷᱚᱵᱚᱨ, ᱢᱟᱱᱮ ᱱᱤᱛᱚᱝ ᱜᱮ ᱟᱸᱡᱚᱢ ᱠᱮᱜᱼᱟ ᱞᱮ ᱨᱩᱣᱟᱹᱜ, ᱟᱨ ᱱᱤᱛᱚᱝ ᱜᱮᱞᱮ ᱟᱸᱡᱚᱢ ᱠᱮᱜᱼᱟ ᱵᱚᱸᱜᱟᱭᱮᱱᱟ ᱢᱮᱱᱛᱮ᱾ ᱵᱚᱸᱜᱟᱭᱮᱱᱟ, ᱜᱚᱡ ᱮᱱᱟ ᱢᱮᱱᱛᱮ᱾ ᱩᱱᱤ ᱦᱚᱲ ᱫᱚ ᱡᱟᱦᱟᱸᱭ ᱫᱚ ᱵᱟᱝᱟ ᱛᱟᱵᱚ, ᱟᱞᱮ ᱥᱮᱫ ᱠᱷᱚᱱ ᱢᱤᱫᱴᱟᱝ ᱵᱚᱥ ᱪᱟᱞᱟᱜ ᱠᱟᱱᱟ, ᱡᱟᱦᱟᱸ ᱯᱷᱟᱥᱴ 7ᱴᱟ, 7:30 ᱵᱟᱡᱮ ᱟᱲᱟᱜᱟᱭ, ᱵᱟᱵᱟ ᱯᱩᱨᱱᱮᱥᱚᱨ᱾ ᱡᱟᱦᱟᱸᱭ ᱠᱚ ᱧᱮᱞ ᱟᱠᱟᱫ ᱠᱷᱟᱱ ᱯᱮ, ᱵᱚᱦᱚᱲᱫᱟ ᱱᱟᱦᱟᱜ ᱪᱟᱞᱟᱜᱼᱟ ᱚᱱᱟ ᱵᱚᱥ ᱫᱚ᱾ ᱵᱚᱦᱚᱲᱫᱟ ᱪᱟᱞᱟᱜ ᱜᱮᱭᱟ᱾ ᱛᱚ ᱚᱱᱟ ᱵᱚᱥ ᱡᱟᱦᱟᱸᱭ ᱱᱟᱦᱟᱜ ᱠᱤᱱ ᱞᱟᱜᱟᱭᱟ ᱟᱨ ᱡᱟᱦᱟᱸᱭ ᱢᱟᱹᱞᱤᱠ ᱠᱟᱱᱟᱭ ᱱᱟᱦᱟᱜ, ᱩᱱᱤ ᱛᱟᱵᱚ ᱵᱚᱸᱜᱟᱭᱮᱱᱟᱭ ᱛᱮᱦᱮᱧ, ᱱᱤᱛᱚᱝ ᱜᱮ ᱡᱟᱥᱴ, ᱱᱤᱛᱚᱝ ᱫᱷᱟᱨᱟ ᱜᱮᱞᱮ ᱵᱟᱰᱟᱭ ᱠᱮᱜᱼᱟ᱾ 7ᱴᱟ, 7:30 ᱞᱮᱠᱟ ᱛᱟᱵᱚ᱾ ᱵᱮᱥ ᱜᱮ, ᱢᱟᱱᱮ, ᱨᱟᱭᱨᱚᱝᱯᱩᱨ ᱠᱷᱚᱱ ᱜᱟᱹᱰᱤ ᱞᱟᱜᱟᱣ ᱠᱮᱜᱼᱟ, ᱛᱮ ᱡᱟᱦᱟᱸ ᱨᱮ ᱛᱤᱸᱜᱩ ᱠᱟᱛᱷᱟ ᱚᱸᱰᱮ ᱛᱤᱸᱜᱩ ᱠᱮᱜᱼᱟ ᱛᱟᱵᱚ᱾ ᱛᱟᱨᱯᱚᱨᱮ ᱱᱟᱥᱛᱟ ᱵᱟᱲᱟ ᱧᱚᱜ ᱮᱱᱟ, ᱱᱟᱥᱛᱟ ᱵᱟᱲᱟᱭᱮᱱ ᱛᱮ ᱛᱟᱭᱚᱢ ᱴᱟᱴᱠᱟ ᱜᱮ ᱩᱞᱟᱹ ᱠᱮᱜᱼᱟ᱾ ᱢᱮᱱᱮᱫᱼᱟ, "ᱵᱮᱥ ᱵᱟᱹᱧ ᱵᱩᱡᱷᱟᱹᱣᱮᱫᱼᱟ, ᱜᱤᱛᱤᱡ ᱧᱚᱜᱚᱜ ᱟᱹᱧ᱾" ᱜᱤᱛᱤᱡ ᱮᱱᱟᱭ ᱛᱟᱵᱚᱱ, ᱜᱤᱛᱤᱡ ᱨᱮᱜᱮ ᱢᱟᱱᱮ ᱯᱩᱨᱟᱹ ᱥᱮᱱᱥᱞᱮᱥ, ᱢᱟᱱᱮ ᱥᱮᱱᱥ ᱜᱮ ᱛᱟᱭ ᱵᱟᱭ ᱛᱟᱦᱮᱸ ᱞᱮᱱᱟ᱾ ᱛᱟᱨᱯᱚᱨᱮ ᱧᱮᱞ ᱠᱮᱫᱮ ᱠᱷᱟᱱ ᱠᱚ ᱥᱮᱱᱥ ᱵᱟᱭ ᱦᱩᱭᱩᱜ ᱠᱟᱱᱟ, ᱵᱟᱭ ᱨᱚᱲ ᱠᱟᱱᱟ᱾ ᱛᱟᱨᱯᱚᱨᱮ ᱢᱮᱰᱤᱠᱮᱞ ᱠᱚ ᱤᱫᱤ ᱠᱮᱫᱮᱭᱟ, ᱢᱮᱰᱤᱠᱮᱞ ᱥᱮᱴᱮᱨ ᱛᱚᱨᱟ ᱪᱮᱠ ᱵᱟᱲᱟ ᱠᱮᱫᱮᱭᱟ ᱠᱚ, ᱰᱟᱠᱛᱚᱨ ᱢᱮᱱᱮᱫᱼᱟ, "ᱵᱟᱝᱟ, ᱱᱩᱭ ᱫᱚᱭ ᱵᱟᱹᱱᱩᱜᱼᱟ" ᱢᱮᱱᱛᱮ᱾ ᱜᱚᱡ ᱮᱱᱟᱭ ᱛᱟᱵᱚ᱾ ᱟᱨ ᱛᱮᱦᱮᱧ ᱛᱟᱵᱚᱱ ᱱᱚᱝᱠᱟ ᱠᱷᱟᱛᱟᱨᱱᱟᱠ ᱥᱤᱛᱩᱝ ᱠᱟᱱᱟ ᱛᱟᱦᱮᱸᱱ ᱮᱱᱟ ᱠᱷᱚᱱ, ᱛᱮᱦᱮᱧ ᱢᱟᱱᱮ ᱟᱵᱚ ᱱᱚᱣᱟ ᱨᱟᱭᱨᱚᱝᱯᱩᱨ ᱮᱨᱤᱭᱟ ᱨᱮᱫᱚ ᱦᱟᱭᱮᱥᱴ ᱴᱮᱢᱯᱟᱨᱮᱪᱟᱨ ᱛᱟᱦᱮᱸ, ᱢᱟᱱᱮ 43 ᱰᱤᱜᱽᱨᱤ᱾ 43 ᱰᱤᱜᱽᱨᱤ ᱛᱮᱜᱮ ᱱᱩᱱᱟᱹᱜ ᱱᱚᱝᱠᱟᱭᱮᱱᱟ᱾ ᱟᱨ ᱵᱷᱟᱹᱵᱤ ᱢᱟ ᱛᱟᱵᱚᱱ ᱟᱨᱦᱚᱸ ᱢᱮᱱᱟᱜ ᱜᱮᱭᱟ ᱥᱚᱢᱚᱭ ᱢᱟ᱾ ᱰᱟᱭᱵᱚᱨ ᱠᱟᱱᱟᱭ ᱟᱨ ᱛᱮᱦᱮᱧ ᱛᱟᱵᱚ ᱯᱩᱨᱟᱹ ᱦᱚᱭ ᱦᱚᱸ ᱡᱟᱹᱥᱛᱤ ᱦᱚᱭ ᱠᱮᱜᱼᱟᱭ, ᱪᱮ ᱞᱚᱞᱚ ᱯᱩᱨᱟᱹ ᱞᱚᱞᱚ ᱜᱮ ᱦᱚᱭ ᱠᱮᱜᱼᱟ᱾ ᱟᱨ ᱫᱩᱨᱵᱚᱞ ᱫᱷᱟᱨᱟ ᱦᱚᱲ, ᱢᱟᱱᱮ ᱫᱩᱨᱵᱚᱞ ᱢᱟᱱᱮ ᱫᱩᱨᱵᱚᱞ ᱢᱟ, ᱟᱨ ᱵᱚᱭᱚᱥᱠᱚ ᱦᱚᱲ ᱢᱟ ᱠᱟᱹᱡ ᱦᱟᱱᱟ ᱱᱟᱣᱟ ᱯᱨᱚᱵᱞᱮᱢ ᱛᱟᱦᱮᱱ ᱜᱮᱭᱟ, ᱚᱠᱟᱨᱮ ᱵᱤᱯᱤ ᱥᱩᱜᱟᱨ ᱛᱟᱦᱮᱱᱟ᱾ ᱟᱨ ᱱᱤᱱᱟᱹᱜ ᱛᱟᱵᱚᱱ ᱱᱮᱦᱚᱨ ᱛᱟᱦᱮᱱ ᱠᱟᱱᱟ, ᱡᱟᱦᱟᱸ ᱜᱮ ᱱᱟᱜ ᱰᱨᱟᱭᱵᱷᱚᱨ ᱦᱚᱲ ᱠᱤᱝᱵᱟ ᱡᱟᱦᱟᱸ ᱜᱮ ᱵᱟᱦᱨᱮ ᱨᱮ ᱥᱤᱛᱩᱝ ᱨᱮᱵᱚ ᱠᱟᱹᱢᱤ ᱠᱟᱱᱟ, ᱱᱟᱥᱮᱱᱟᱜ ᱱᱚᱣᱟ ᱥᱤᱛᱩᱝ ᱵᱮᱲᱟ ᱫᱚ ᱴᱳᱴᱟᱞ ᱟᱞᱚ ᱠᱟᱹᱢᱤ ᱢᱟ᱾ ᱢᱟᱲᱟᱝ ᱱᱤᱡᱮᱨᱟᱜ ᱡᱤᱵᱚᱱ ᱢᱟᱲᱟᱝ ᱵᱚᱱ ᱧᱮᱞᱟ, ᱪᱤᱠᱟᱹᱛᱮ ᱢᱤᱫ ᱫᱷᱟᱣ ᱡᱤᱵᱚᱱ ᱪᱟᱞᱟᱣ ᱟᱠᱟᱱ ᱠᱷᱟᱱ ᱟᱨ ᱚᱱᱟ ᱫᱚ ᱵᱟᱭ ᱨᱩᱣᱟᱹᱲᱟ᱾ ᱟᱨ ᱢᱤᱫ ᱴᱟᱭᱤᱢ ᱵᱟᱝ ᱠᱟᱹᱢᱤ ᱞᱮ ᱨᱮᱦᱚᱸ, ᱟᱨ ᱢᱤᱫ ᱴᱟᱭᱤᱢ ᱠᱟᱹᱢᱤ ᱛᱮ ᱨᱮᱦᱚᱸ ᱚᱱᱟ ᱠᱚ ᱤᱱᱟᱹᱜ ᱫᱚ ᱱᱟᱜ ᱠᱩᱲᱟᱹᱭᱚᱜ ᱜᱮᱭᱟ ᱯᱟᱪᱮ᱾ ᱦᱮᱸ, ᱢᱤᱫ ᱵᱮᱲᱟ ᱫᱚ ᱡᱟᱦᱟᱸᱭ ᱨᱮᱦᱚᱸ ᱠᱚᱭ ᱞᱮᱠᱷᱟᱱ ᱮᱢᱚᱜ ᱜᱮᱭᱟ ᱠᱚ ᱛᱟᱵᱚ᱾ ᱮᱱᱛᱮ ᱨᱮᱦᱚᱸ ᱥᱤᱛᱩᱝ ᱧᱮᱞ ᱟᱛᱮᱱ ᱫᱚ ᱟᱞᱚᱯᱮ ᱪᱟᱞᱟᱜᱼᱟ ᱚᱠᱟ ᱥᱮᱫ ᱦᱚᱸ, ᱥᱟᱺᱜᱤᱧ ᱠᱚᱫᱚ ᱵᱟᱭᱤᱠ ᱠᱚᱛᱮ ᱟᱹᱰᱤ ᱠᱚ ᱵᱟᱫᱷᱟ ᱵᱩᱡᱷᱟᱹᱜ ᱠᱟᱱᱟ᱾ ᱵᱟᱭᱤᱠ ᱠᱚᱛᱮ ᱦᱚᱸ ᱟᱞᱚᱯᱮ ᱪᱟᱞᱟᱜᱼᱟ, ᱡᱟᱦᱟᱸ ᱞᱮᱠᱟ ᱵᱟᱭᱤᱠ ᱠᱚᱛᱮ᱾ ᱟᱨᱦᱚᱸ ᱵᱷᱟᱜᱽᱭᱚ ᱛᱟᱵᱚᱱ ᱵᱮᱥᱟ, ᱟᱡᱟᱜ ᱠᱤᱝᱵᱟ ᱡᱟᱦᱟᱸ ᱛᱤᱱᱟᱹᱜ ᱜᱮ ᱯᱮᱥᱮᱧᱡᱟᱨ ᱠᱚ ᱛᱟᱦᱮᱸ ᱞᱮᱱ, ᱡᱩᱫᱤ ᱞᱟᱜᱟ ᱥᱚᱢᱚᱭ ᱨᱮᱜᱮ ᱱᱚᱣᱟ ᱜᱷᱚᱴᱚᱱᱟ ᱜᱷᱚᱴᱟᱣ ᱠᱚᱜᱼᱟ, ᱚᱱᱟ ᱢᱟ ᱦᱚᱴᱟᱛ ᱜᱷᱚᱴᱟᱣ ᱠᱟᱱᱟ ᱪᱮ᱾ ᱚᱱᱟ ᱫᱚ ᱛᱟᱵᱚᱱ ᱢᱟᱲᱟᱝ ᱨᱮᱜᱮ ᱩᱭᱦᱟᱹᱨ ᱠᱟᱜ ᱤᱧ, ᱚᱱᱟ ᱫᱚᱧ ᱵᱩᱡᱷᱟᱹᱣᱮᱫᱼᱟ᱾ ᱪᱟᱞᱟᱜ ᱪᱟᱞᱟᱜ ᱛᱟᱵᱚᱱ ᱨᱟᱭᱨᱚᱝᱯᱩᱨ ᱨᱮ ᱛᱤᱸᱜᱩ ᱠᱮᱜᱼᱟ, ᱯᱷᱟᱥᱴ ᱨᱮᱱᱟᱜ ᱨᱟᱭᱨᱚᱝᱯᱩᱨ ᱥᱴᱮᱱᱰ ᱨᱮ ᱛᱤᱸᱜᱩᱭᱟ, ᱛᱮ ᱵᱚᱦᱚᱲᱫᱟ ᱪᱟᱞᱟᱜᱼᱟ, ᱵᱚᱦᱚᱲᱫᱟ ᱠᱷᱚᱱ ᱟᱨ ᱨᱟᱭᱨᱚᱝᱯᱩᱨ ᱦᱤᱡᱩᱜᱼᱟ᱾ ᱮᱱᱠᱷᱟᱱ ᱡᱮᱛᱮ ᱵᱮᱲᱟ ᱚᱱᱠᱟᱭ ᱵᱩᱡᱷᱟᱹᱣ ᱠᱮᱜᱼᱟ, ᱟᱡ ᱫᱚ ᱵᱚᱥ ᱥᱴᱮᱱᱰ ᱨᱮ ᱛᱟᱦᱮᱸᱭᱮᱱ ᱛᱮ ᱟᱨ ᱢᱤᱫᱴᱟᱝ ᱰᱨᱟᱭᱵᱷᱟᱨ ᱛᱟᱵᱚᱱᱮ ᱧᱟᱢ ᱠᱮᱫᱮᱭᱟ᱾ ᱛᱮ ᱢᱮᱛᱟᱭ ᱠᱟᱱᱟ, "ᱟᱢ ᱤᱫᱤᱭ ᱢᱮ, ᱟᱹᱜᱩᱭ ᱢᱮ᱾" ᱮᱱᱠᱷᱟᱱ ᱫᱚᱦᱲᱟ ᱨᱤᱴᱟᱨᱱᱚᱜᱼᱟ, ᱵᱚᱦᱚᱲᱫᱟ ᱠᱷᱚᱱ ᱨᱟᱭᱨᱚᱝᱯᱩᱨ, ᱨᱟᱭᱨᱚᱝᱯᱩᱨ ᱠᱷᱚᱱ ᱟᱨ ᱫᱚᱦᱲᱟ ᱵᱚᱦᱚᱲᱫᱟ, ᱛᱟᱨᱯᱚᱨᱮ ᱱᱟᱜ ᱰᱟᱭᱨᱮᱠᱴ ᱥᱚᱨᱜᱚᱲᱟ ᱦᱤᱡᱩᱜ ᱛᱟᱵᱚᱱ᱾ ᱛᱟᱭ ᱤᱱᱟᱹᱜ ᱛᱮ ᱨᱮᱥᱴ ᱟᱡ ᱦᱟᱛᱟᱣ ᱠᱮᱫ ᱛᱮ ᱚᱸᱰᱮ 2ᱴᱟ ᱨᱮ ᱟᱲᱟᱜᱟ ᱛᱟᱵᱚᱱ ᱨᱟᱭᱨᱚᱝᱯᱩᱨ᱾ ᱮᱱᱠᱷᱟᱱ ᱢᱮᱱᱟ, "ᱱᱤᱛᱚᱜ ᱫᱚ ᱴᱷᱤᱠ ᱠᱟᱱᱟᱧ ᱵᱩᱡᱷᱟᱹᱣᱮᱫᱼᱟ, ᱤᱧ ᱜᱤᱧ ᱟᱹᱜᱩᱭᱟ", ᱛᱟᱨᱯᱚᱨᱮ ᱟᱡ ᱜᱮ ᱞᱟᱜᱟ ᱟᱹᱜᱩ ᱠᱮᱫ ᱛᱟᱵᱚᱱ᱾ ᱟᱨ ᱱᱚᱝᱠᱟ ᱢᱮᱱᱛᱮ ᱟᱡ ᱦᱚᱸ ᱵᱟᱭ ᱴᱷᱤᱠᱟᱹ ᱞᱮᱜᱼᱟ᱾ ᱦᱳᱭ, ᱟᱹᱰᱤ ᱡᱳᱨ ᱜᱮ ᱥᱤᱛᱩᱝ ᱠᱟᱱᱟ᱾ ᱵᱩᱨᱩ ᱫᱤᱥᱚᱢ ᱨᱮᱦᱚᱸ ᱟᱞᱮ ᱢᱟ ᱟᱹᱰᱤ ᱠᱚᱥᱴᱚ ᱞᱮ ᱵᱩᱡᱷᱟᱹᱣᱮᱫᱼᱟ, ᱟᱨ ᱴᱟᱺᱰᱤ ᱫᱤᱥᱚᱢ ᱨᱮ ᱪᱮᱫ ᱪᱤᱠᱟᱹᱜ ᱠᱟᱱᱟ, ᱵᱟᱡᱟᱨ ᱨᱮ ᱪᱮᱫ ᱞᱮᱠᱟ ᱞᱚᱞᱚ᱾ ᱴᱷᱤᱠᱟᱹ ᱫᱟᱲᱮᱭᱟᱜ ᱠᱟᱱ ᱜᱮᱭᱟ ᱯᱮ ᱯᱟᱞᱮ᱾ ᱟᱨ ᱱᱚᱣᱟ ᱨᱮᱭᱟᱜ ᱠᱟᱨᱚᱱ ᱫᱚ ᱛᱟᱵᱚᱱ ᱦᱩᱭᱩᱜ ᱠᱟᱱᱟ, ᱩᱱᱠᱩ ᱫᱚ ᱟᱵᱚ ᱛᱮᱵᱚ ᱱᱚᱝᱠᱟᱜ ᱠᱟᱱᱟ᱾ ᱪᱮ ᱵᱟᱝ? ᱪᱮᱫ ᱞᱮᱠᱟᱨᱮ? ᱪᱮᱫ ᱞᱮᱠᱟᱨᱮ? ᱥᱮᱫᱟᱭ ᱛᱟᱦᱮᱱ ᱥᱤᱛᱩᱝ ᱨᱮᱦᱚᱸ ᱩᱱᱟᱹᱜ ᱵᱟᱫᱷᱟ ᱵᱟᱭ ᱵᱩᱡᱷᱟᱹᱜ ᱠᱟᱱᱟ ᱛᱟᱦᱮᱸᱫ᱾ ᱱᱤᱛᱚᱜ ᱢᱟᱹᱱᱢᱤ ᱵᱚ ᱥᱟᱸᱜᱮᱜ ᱠᱟᱱᱟ᱾ ᱫᱟᱨᱮ ᱯᱩᱨᱟᱹ ᱢᱟᱱᱮ ᱡᱟᱦᱟᱸ ᱛᱤᱱᱟᱹᱜ ᱛᱟᱦᱮᱸ ᱞᱮᱱᱟ ᱛᱟᱦᱮᱱ, ᱢᱟᱱᱮ 50 ᱪᱮ 100% ᱠᱷᱚᱱ ᱢᱟᱱᱮ 50% ᱟᱫᱚ ᱪᱟᱵᱟᱭᱮᱱᱟ᱾ ᱫᱟᱨᱮ ᱠᱚ ᱫᱟᱨᱮ ᱛᱮ᱾ ᱟᱵᱚ ᱜᱮᱵᱚ, ᱟᱵᱚ ᱛᱮᱜᱮ ᱵᱚ ᱱᱚᱝᱠᱟᱜ ᱠᱟᱱᱟ᱾ ᱦᱳᱭ, ᱟᱵᱚ ᱜᱮᱵᱚ ᱜᱮᱫ ᱪᱟᱵᱟᱭᱮᱜᱼᱟ᱾ ᱦᱚᱲ ᱵᱚ ᱥᱟᱸᱜᱮᱜ ᱠᱟᱱᱟ, ᱫᱟᱨᱮ ᱠᱚᱢᱚᱜ ᱠᱟᱱᱟ᱾ ᱦᱳᱭ, ᱟᱵᱚ ᱡᱟᱦᱟᱸ ᱛᱤᱱᱟᱹᱜ ᱱᱤᱛᱤ ᱢᱟᱱᱮ ᱵᱮᱵᱚᱦᱟᱨ ᱞᱟᱹᱜᱤᱫ ᱵᱚ ᱫᱚᱨᱠᱟᱨᱚᱜᱼᱟ, ᱤᱱᱟᱹᱜ ᱢᱟᱜ ᱛᱮᱫᱚ ᱛᱟᱵᱚᱱ ᱛᱤᱥ ᱦᱚᱸ ᱵᱟᱭ ᱪᱟᱵᱟᱜᱼᱟ᱾ ᱟᱨ ᱪᱤᱠᱟᱹᱛᱮ ᱱᱤᱛᱚᱜ ᱫᱚ ᱱᱟᱥᱮᱱᱟᱜ ᱟᱨᱦᱚᱸ ᱠᱚᱢ ᱧᱚᱜ ᱠᱟᱱᱟ ᱛᱟᱵᱚᱱ᱾ ᱟᱞᱮ ᱯᱟᱞᱮ ᱛᱤᱱᱟᱹᱜ 10-12 ᱵᱚᱪᱷᱚᱨ ᱡᱚᱛᱚ ᱢᱟᱱᱮ ᱛᱟᱵᱚᱱ ᱯᱩᱨᱟᱹ ᱠᱟᱹᱴᱟᱹᱭᱟᱠᱚ ᱛᱟᱦᱮᱱ, ᱢᱟᱨᱟᱝ ᱢᱟᱨᱟᱝ ᱫᱟᱨᱮ ᱠᱚ ᱟᱨ ᱠᱚ ᱩᱫᱩᱜ ᱢᱟᱜ ᱠᱚ ᱟᱹᱠᱷᱨᱤᱧᱟ ᱵᱟᱡᱟᱨ ᱨᱮ ᱛᱟᱦᱮᱱ᱾ ᱚᱱᱮ ᱚᱱᱠᱟ ᱜᱮ ᱱᱚᱣᱟ ᱥᱤᱛᱩᱝ ᱫᱚ ᱱᱟᱜ ᱵᱟᱲᱦᱟᱣ ᱟᱠᱟᱱᱟ᱾ ᱟᱨ ᱢᱩᱠᱠᱷᱚ ᱠᱟᱨᱚᱱ ᱛᱟᱵᱚᱱ ᱱᱚᱣᱟ ᱩᱛᱟᱹᱨ ᱜᱮ, ᱟᱨ ᱪᱮᱫ ᱦᱚᱸ ᱵᱟᱝ᱾ ᱟᱵᱚ ᱟᱵᱚᱛᱮ ᱱᱤᱡᱮᱨᱟᱜ ᱢᱟᱱᱮ ᱜᱩᱡᱩᱜ ᱰᱟᱦᱟᱨ ᱵᱚ ᱛᱮᱵᱚ ᱪᱟᱞᱟᱜ ᱠᱟᱱᱟ᱾ ᱟᱨ ᱟᱹᱰᱤ, ᱢᱟᱱᱮ, ᱟᱹᱰᱤ ᱫᱩᱠ ᱵᱩᱡᱷᱟᱹᱜ ᱠᱟᱱᱟ ᱛᱟᱵᱚ, ᱢᱟᱱᱮ, ᱯᱩᱨᱟᱹ ᱦᱚᱲ ᱦᱚᱸ ᱵᱮᱥ ᱦᱚᱲ ᱜᱮ ᱛᱟᱦᱮᱸ ᱠᱟᱱᱟᱭ, ᱟᱨ ᱦᱚᱲ ᱥᱟᱶ ᱚᱱᱠᱟ ᱱᱮᱭᱟᱣ ᱠᱚ ᱪᱮᱫ ᱦᱚᱸ ᱵᱟᱝᱟ, ᱱᱟᱯᱟᱭ ᱦᱚᱲ ᱜᱮ ᱛᱟᱦᱮᱸ ᱠᱟᱱᱟᱭ ᱛᱟᱦᱮᱱᱚᱜ᱾ ᱛᱚ ᱱᱤᱱᱟᱹᱜ ᱜᱮ ᱢᱮᱛᱟ ᱯᱮᱭᱟᱹᱧ ᱛᱟᱵᱚ, ᱟᱵᱚᱨᱮᱱ ᱡᱟᱦᱟᱸᱭ ᱠᱚ ᱵᱷᱤᱰᱤᱭᱳ ᱱᱟᱦᱟᱜ ᱯᱮ ᱧᱮᱞᱮᱜᱼᱟ ᱟᱨ ᱵᱟᱝᱠᱷᱟᱱ ᱥᱟᱵᱥᱠᱨᱟᱭᱵᱟᱨ ᱠᱚ, ᱡᱟᱦᱟᱸ ᱥᱮᱫ ᱜᱮᱯᱮ ᱪᱟᱞᱟᱜᱼᱟ, ᱯᱮᱲᱟ ᱚᱲᱟᱜ ᱠᱤᱝᱵᱟ ᱡᱟᱦᱟᱸ ᱱᱤᱛᱚᱜ ᱢᱟ ᱯᱟᱨᱟ ᱡᱚᱢ ᱠᱚ ᱤᱛᱛᱟᱫᱤ ᱪᱮᱫ ᱠᱚ ᱦᱩᱭᱩᱜ ᱠᱟᱱ ᱜᱮᱭᱟ, ᱟᱬᱜᱟᱛ ᱨᱮ ᱪᱟᱞᱟᱜ ᱯᱮ ᱛᱟᱵᱚ, ᱟᱬᱜᱟᱛ ᱨᱮ ᱪᱟᱞᱟᱜ ᱯᱮ, ᱵᱟᱝᱠᱷᱟᱱ ᱫᱚ ᱟᱹᱭᱩᱵ ᱥᱚᱢᱚᱭ ᱪᱟᱞᱟᱜ ᱯᱮ᱾ ᱴᱟᱴᱠᱟ ᱢᱟᱱᱮ ᱥᱟᱹᱨᱫᱤ ᱥᱤᱛᱩᱝ ᱫᱚ 10ᱴᱟ ᱠᱷᱚᱱ 4ᱴᱟ ᱫᱷᱟᱹᱨᱤᱡ ᱫᱚ ᱢᱚᱴᱷᱮ ᱟᱞᱚᱯᱮ ᱪᱟᱞᱟᱜᱼᱟ᱾ ᱟᱨ ᱦᱳᱭ, ᱢᱚᱴᱷᱮ ᱟᱞᱚᱯᱮ ᱪᱟᱞᱟᱜᱼᱟ᱾ ᱟᱨ ᱪᱟᱞᱟᱜ ᱨᱮᱦᱚᱸ ᱯᱮ, ᱡᱟᱦᱟᱱᱟᱜ ᱮᱢᱟᱨᱡᱮᱱᱥᱤ ᱜᱮ ᱯᱟᱲᱟᱣᱮᱱᱟ, ᱛᱚ ᱯᱩᱸᱰ ᱜᱟᱢᱪᱷᱟ ᱛᱟᱵᱚ ᱱᱤᱦᱟᱹᱛᱤ ᱵᱚᱦᱚᱜ ᱨᱮᱯᱮ ᱫᱟᱹᱦᱲᱤᱜᱼᱟ᱾ ᱟᱨ ᱫᱟᱜ ᱵᱚᱛᱚᱞ, ᱯᱩᱸᱰ ᱜᱟᱢᱪᱷᱟ ᱞᱚᱦᱚᱫ ᱟᱛᱮᱱ, ᱵᱟᱝᱠᱷᱟᱱ ᱵᱟᱝ ᱞᱚᱦᱚᱫ ᱟᱛᱮᱱ ᱦᱚᱸ ᱜᱟᱱᱚᱜ ᱜᱮᱭᱟ, ᱫᱟᱜ ᱵᱚᱛᱚᱞ ᱟᱨ ᱪᱚᱥᱢᱟ ᱛᱟᱵᱚ, ᱦᱮᱸᱫᱮ ᱪᱚᱥᱢᱟ ᱞᱟᱜᱟᱣ ᱯᱮ ᱱᱤᱦᱟᱹᱛᱤ᱾ ᱟᱨ ᱡᱟᱦᱟᱸᱭ ᱠᱚ ᱛᱟᱵᱚ ᱜᱤᱫᱽᱨᱟᱹ ᱟᱭᱳ ᱦᱚᱲ ᱠᱚ ᱢᱮᱱᱟᱜ ᱵᱚᱱᱟ, ᱟᱵᱚ ᱠᱩᱲᱤ ᱦᱚᱯᱚᱱ ᱜᱤᱫᱽᱨᱟᱹ ᱟᱭᱳ ᱠᱚ, ᱥᱤᱛᱩᱝ ᱨᱮᱫᱚ ᱜᱤᱫᱽᱨᱟᱹ ᱠᱚᱫᱚ ᱟᱞᱚ ᱟᱥᱮᱱ ᱠᱚᱢᱟ᱾ ᱟᱨ ᱡᱩᱫᱤ ᱱᱚᱝᱠᱟ ᱯᱨᱟᱭᱵᱷᱮᱴ, ᱯᱟᱨᱥᱚᱱᱟᱞ ᱜᱟᱹᱰᱤ ᱠᱚ ᱛᱟᱦᱮᱱᱟ, ᱮᱱᱠᱷᱟᱱ ᱫᱚ ᱴᱷᱤᱠ ᱜᱮᱭᱟ᱾ ᱟᱨ ᱱᱚᱝᱠᱟ ᱵᱟᱭᱤᱠ ᱛᱮ ᱵᱟᱝᱠᱷᱟᱱ ᱫᱚ ᱵᱚᱥ ᱛᱮ, ᱟᱨ ᱧᱮᱞᱚᱜ ᱠᱟᱱᱟ ᱜᱮᱭᱟ ᱛᱟᱵᱚ ᱦᱩᱰᱤᱧ ᱦᱩᱰᱤᱧ ᱵᱟᱞᱮ ᱵᱟᱞᱮ ᱜᱤᱫᱽᱨᱟᱹ ᱠᱚᱦᱚᱸ ᱱᱤᱛᱚᱜ ᱯᱩᱨᱟᱹ ᱵᱟᱭᱤᱠ ᱛᱮᱠᱚ ᱟᱥᱮᱱᱮᱫ ᱠᱚᱣᱟ ᱛᱚ ᱥᱤᱛᱩᱝ ᱴᱟᱭᱤᱢ ᱨᱮ᱾ ᱟᱨ ᱚᱱᱠᱟ ᱟᱞᱚ ᱠᱚᱨᱟᱣ ᱢᱟ, ᱜᱤᱫᱽᱨᱟᱹ ᱵᱟᱭ ᱢᱮᱱ ᱫᱟᱲᱮᱭᱟᱜᱼᱟ ᱥᱮ, ᱜᱤᱫᱽᱨᱟᱹ ᱥᱤᱛᱩᱝ ᱮ ᱨᱮᱦᱚᱸ ᱪᱮ ᱥᱤᱛᱩᱝ ᱨᱮ ᱵᱮᱥ ᱵᱟᱭ ᱵᱩᱡᱷᱟᱹᱣ ᱨᱮᱦᱚᱸ ᱩᱱᱤ ᱵᱟᱭ ᱢᱮᱱ ᱫᱟᱲᱮᱭᱟᱜᱼᱟ᱾ ᱛᱚ ᱟᱭᱳ ᱠᱚᱜᱮ ᱩᱱᱠᱩᱣᱟᱜ ᱫᱩᱠ ᱠᱚ ᱵᱩᱡᱷᱟᱹᱣ ᱟᱛᱮᱱ ᱛᱟᱵᱚ ᱟᱞᱚ ᱟᱥᱮᱱ ᱠᱚᱢᱟ ᱥᱤᱛᱩᱝ ᱨᱮ᱾ ᱟᱨ ᱫᱟᱜ ᱵᱳᱛᱚᱞ ᱫᱚ ᱜᱤᱫᱽᱨᱟᱹ ᱞᱟᱹᱜᱤᱫ ᱫᱚ ᱯᱟᱨᱥᱚᱱᱟᱞ ᱛᱟᱦᱮᱸ ᱠᱚᱜ ᱢᱟ ᱜᱮ, ᱯᱩᱨᱟᱹ ᱮᱵᱷᱮᱞᱮᱵᱚᱞ, ᱡᱟᱦᱟᱸ ᱥᱮᱫ ᱜᱮᱯᱮ ᱥᱮᱱ ᱮᱱ᱾ ᱟᱯᱮ ᱱᱚᱣᱟ ᱴᱚᱞᱟ ᱠᱷᱚᱱ ᱪᱮᱛᱟᱱ ᱴᱚᱞᱟ, ᱢᱟᱱᱮ ᱦᱟᱱᱟ ᱴᱚᱞᱟ ᱯᱮ ᱥᱮᱱᱚᱜ ᱨᱮᱦᱚᱸ, ᱜᱤᱫᱽᱨᱟᱹ ᱡᱩᱫᱤ ᱤᱫᱤ ᱛᱟᱨᱟ ᱠᱟᱭᱟ ᱯᱮ, ᱮᱱᱠᱷᱟᱱ ᱫᱟᱜ ᱵᱳᱛᱚᱞ ᱱᱤᱦᱟᱹᱛ ᱯᱮ ᱤᱫᱤ ᱛᱟᱨᱟᱭᱟ᱾ ᱫᱟᱜ ᱨᱮ ᱛᱟᱵᱚ ORS ᱫᱟᱲᱮᱭᱟᱜ ᱠᱷᱟᱱ ᱯᱮ ᱢᱮᱥᱟ ᱟᱛᱮᱱ ᱜᱤᱫᱽᱨᱟᱹ ᱯᱮ ᱮᱢᱟ ᱠᱚᱣᱟ᱾ ᱤᱧ ᱫᱚ ᱵᱟᱹᱧ ᱢᱮᱱ ᱫᱟᱲᱮᱭᱟᱜᱼᱟ, ᱢᱟᱥᱮ ᱟᱢ ᱪᱮᱫ ᱮᱢ ᱢᱮᱱᱮᱫᱼᱟ? ᱵᱟᱹᱵᱩ ᱛᱟᱵᱚᱱᱮ ᱡᱟᱹᱯᱤᱫ ᱠᱮᱜᱼᱟ, ᱵᱮᱨᱮᱫ ᱮᱱᱟᱭ, ᱡᱟᱹᱯᱤᱫ ᱞᱟᱜ ᱮᱫᱟᱭ᱾ ᱛᱚ ᱱᱚᱝᱠᱟ ᱜᱤᱫᱽᱨᱟᱹ ᱠᱚᱠᱚ ᱯᱟᱲᱦᱟᱣᱮᱫ ᱠᱚᱜᱮᱭᱟ ᱱᱤᱛᱚᱜ ᱦᱚᱸ ᱥᱠᱩᱞ ᱠᱚᱨᱮ ᱢᱮᱱᱟᱜ ᱛᱟᱵᱚᱱ᱾ ᱚᱱᱟ ᱫᱚ ᱟᱭᱳ ᱵᱟᱵᱟ ᱫᱚᱠᱚ ᱞᱟᱹᱭ ᱟᱠᱚ ᱠᱟᱱᱟ ᱪᱮ ᱵᱟᱝ, ᱢᱤᱫᱴᱟᱝ ᱜᱤᱫᱽᱨᱟᱹ ᱡᱟᱦᱟᱸ ᱛᱤᱱᱟᱹᱜ ᱡᱚᱨᱩᱨᱤ ᱛᱟᱵᱚᱱ, ᱢᱤᱫᱴᱟᱝ ᱫᱟᱨᱮ ᱟᱵᱚᱣᱟᱜ ᱱᱤᱦᱟᱹᱛᱤ ᱩᱱᱟᱹᱜ ᱡᱚᱨᱩᱨᱤ᱾ ᱩᱱᱤ ᱱᱤᱛᱚᱜ ᱥᱤᱛᱩᱝ ᱫᱤᱱ ᱠᱟᱱᱟ, ᱟᱨ ᱥᱤᱛᱩᱝ ᱫᱤᱱ ᱫᱚ ᱱᱤᱦᱟᱹᱛᱤ ᱩᱢᱩᱞ ᱫᱚᱨᱠᱟᱨ᱾ ᱡᱮᱛᱮ ᱵᱮᱲᱟ ᱟᱵᱚ ᱟᱹᱠᱩ ᱵᱟᱹᱠᱩ ᱵᱩᱡᱷᱟᱹᱜᱼᱟ, ᱡᱟᱦᱟᱸ ᱫᱚ ᱥᱟᱱᱛᱤ ᱵᱟᱭ ᱵᱩᱡᱷᱟᱹᱜᱼᱟ, ᱱᱤᱦᱟᱹᱛᱤ ᱛᱟᱵᱚᱱ ᱫᱟᱨᱮ ᱵᱩᱴᱟᱹ ᱨᱮ ᱫᱩᱲᱩᱵ ᱧᱚᱜ ᱞᱮᱱᱠᱷᱟᱱ, ᱵᱟᱠᱷᱟᱱ ᱜᱤᱛᱤᱡ ᱧᱚᱜ ᱞᱮᱱᱠᱷᱟᱱ ᱯᱩᱨᱟᱹ ᱥᱟᱱᱛᱤ ᱵᱩᱡᱷᱟᱹᱜᱼᱟ᱾ ᱟᱨ ᱩᱱᱤᱜᱮ ᱢᱟᱱᱮ, ᱩᱱᱤᱜᱮ ᱱᱟᱜ ᱵᱟᱧᱪᱟᱣ ᱠᱮᱫ ᱵᱚᱱᱟ᱾ ᱮᱱᱠᱷᱟᱱ ᱢᱟᱱᱮ ᱱᱤᱛᱚᱜ ᱜᱤᱫᱽᱨᱟᱹ ᱥᱟᱞᱟᱜ ᱥᱚᱢᱟᱱ ᱦᱩᱭᱱᱟ ᱪᱮ ᱵᱟᱝ? ᱚᱱᱟᱛᱮ ᱱᱤᱦᱟᱹᱛᱤ ᱢᱤᱫᱴᱟᱝ ᱫᱟᱨᱮ ᱫᱚ ᱨᱚᱦᱚᱭ ᱢᱟ ᱛᱟᱵᱚᱱ, ᱦᱚᱲ ᱯᱤᱪᱷᱤ, ᱵᱟᱲᱜᱮᱭᱮᱱ, ᱡᱷᱟᱲᱜᱮᱭᱮᱱ, ᱟᱨ ᱡᱟᱦᱟᱱᱟᱜ ᱱᱚᱣᱟ ᱟᱛᱟᱨᱚᱜ ᱠᱟᱱᱟ, ᱚᱱᱟ ᱫᱚ ᱴᱳᱴᱟᱞ ᱜᱮ ᱟᱞᱚᱯᱮ ᱟᱛᱟᱨᱟ ᱛᱟᱵᱚᱱ᱾ ᱡᱟᱦᱟᱸ ᱛᱤᱱᱟᱹᱜ ᱟᱵᱚ ᱥᱤᱛᱩᱝ ᱮᱜᱼᱟᱭ ᱪᱮᱛᱟᱱ ᱠᱷᱚᱱ, ᱟᱨ ᱡᱟᱦᱟᱸ ᱛᱤᱱᱟᱹᱜ ᱵᱚ ᱟᱛᱟᱨᱮᱜᱼᱟ, ᱢᱟᱱᱮ ᱰᱚᱵᱚᱞᱚᱜ ᱠᱟᱱᱟ ᱞᱚᱞᱚ᱾ ᱟᱵᱚ ᱟᱨ ᱟᱞᱮ ᱛᱟᱵᱚ ᱵᱩᱨᱩ ᱫᱤᱥᱚᱢ ᱨᱮ ᱢᱮᱱᱟᱜ ᱞᱮᱭᱟ, ᱫᱤᱱ ᱜᱮ ᱧᱮᱞᱮᱜᱼᱟ ᱞᱮ ᱯᱩᱨᱟᱹ ᱵᱩᱨᱩ ᱨᱮ ᱥᱮᱸᱜᱮᱞ ᱠᱚ ᱡᱩᱞ ᱠᱟᱜ ᱠᱟᱱᱟ᱾ ᱟᱠᱚ ᱢᱮᱱᱮᱫᱼᱟ ᱠᱚ ᱥᱮ ᱞᱟᱴᱟᱜ ᱠᱟᱱᱟ, ᱯᱷᱟᱞᱛᱩ ᱛᱮ ᱚᱱᱟ ᱫᱚ᱾ ᱞᱟᱴᱟᱜ ᱠᱟᱱᱟ ᱢᱮᱱᱮᱫᱼᱟ ᱠᱚ, ᱵᱩᱨᱩ ᱵᱟᱞᱮ ᱥᱮᱱ ᱫᱟᱲᱮᱭᱟᱜ ᱠᱟᱱᱟ, ᱞᱟᱴᱟᱜ ᱠᱟᱱᱟ, ᱥᱟᱠᱟᱢ ᱦᱮᱡ ᱵᱟᱞᱮ ᱫᱟᱲᱮᱭᱟᱜ ᱠᱟᱱᱟ, ᱦᱟᱣ ᱵᱟᱞᱮ ᱠᱚᱴᱟ ᱫᱟᱲᱮᱭᱟᱠᱚ ᱠᱟᱱᱟ, ᱟᱨ ᱫᱟᱹᱛᱟᱹᱱᱤ ᱵᱟᱞᱮ ᱯᱮᱴᱮᱡ ᱫᱟᱲᱮᱭᱟᱜ ᱠᱟᱱᱟ, ᱜᱟᱡᱟᱲᱚᱜ ᱠᱟᱱᱟ, ᱵᱤᱧ ᱠᱚ ᱠᱤᱫᱤᱧ ᱠᱚᱠᱚ ᱚᱰᱚᱠᱚᱜᱼᱟ, ᱚᱱᱟ ᱠᱷᱟᱹᱛᱤᱨ ᱠᱚ ᱯᱩᱨᱟᱹ ᱠᱚ ᱟᱛᱟᱨᱮᱜᱼᱟ᱾ ᱛᱚ ᱤᱱᱟᱹᱜ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱱᱚᱥᱴᱚᱜ ᱠᱟᱱᱟ ᱫᱟᱨᱮ ᱠᱚ, ᱡᱟᱦᱟᱸ ᱠᱤ ᱱᱤᱛᱚᱝ ᱟᱵᱚ ᱚᱱᱟ ᱵᱚ ᱠᱩᱲᱟᱹᱭ ᱵᱚ ᱧᱟᱢᱮᱜᱼᱟ, ᱢᱟᱱᱮ ᱞᱚᱞᱚ᱾ ᱯᱩᱨᱟᱹ ᱛᱟᱵᱚ ᱫᱤᱱ ᱜᱮ ᱵᱩᱨᱩ ᱟᱛᱟᱨ ᱫᱚ ᱟᱞᱮ ᱥᱮᱫ ᱫᱚ ᱧᱮᱞ ᱧᱟᱢᱚᱜ ᱠᱟᱱ ᱜᱮᱭᱟ᱾ ᱱᱚᱛᱮ ᱢᱟ, ᱱᱚᱛᱮ ᱵᱟᱡᱮ᱾ ᱟᱞᱮ ᱥᱮᱫ ᱢᱟ, ᱟᱞᱮ ᱥᱮᱫ ᱛᱟᱵᱚᱱ, ᱦᱮᱸ, ᱱᱤᱛᱚᱜ ᱴᱟᱺᱰᱤ ᱫᱤᱥᱚᱢ ᱦᱚᱸ ᱪᱮᱫ ᱠᱚ ᱨᱟᱹᱥᱠᱟᱹᱜ ᱠᱟᱱᱟ? ᱯᱩᱨᱟᱹ ᱠᱚ ᱪᱮᱫ ᱴᱟᱺᱰᱤ ᱫᱤᱥᱚᱢ ᱦᱚᱸ ᱯᱩᱨᱟᱹ ᱛᱟᱵᱚᱱ ᱚᱱᱟ ᱵᱟᱹᱫᱽ ᱠᱚ ᱯᱩᱨᱟᱹ ᱠᱚ ᱟᱛᱟᱨ ᱜᱤᱰᱤ ᱠᱟᱜ ᱠᱟᱱᱟ᱾ ᱢᱟᱱᱮ ᱟᱛᱟᱨᱮᱫ ᱨᱮᱦᱚᱸ ᱚᱱᱟ ᱫᱚ ᱵᱟᱭ ᱜᱩᱡᱩᱜ ᱠᱟᱱᱟ᱾ ᱵᱟᱭ ᱜᱩᱡᱩᱜ ᱠᱟᱱᱟ᱾ ᱟᱨᱦᱚᱸ ᱛᱟᱵᱚ ᱚᱱᱟ ᱡᱟᱦᱟᱸ ᱵᱟᱹᱫᱽ ᱵᱟᱹᱫᱽ ᱛᱮ ᱡᱟᱦᱟᱸ ᱜᱷᱟᱥ ᱠᱚ ᱛᱟᱦᱮᱱ ᱠᱟᱱᱟ, ᱚᱱᱠᱟᱛᱮ ᱟᱛᱟᱨ ᱤᱫᱤᱜ ᱠᱟᱱᱟ, ᱡᱟᱦᱟᱸ ᱵᱟᱹᱫᱽ ᱨᱮᱭᱟᱜ ᱩᱨᱵᱚᱨᱚᱛᱟ ᱵᱟᱠᱚ ᱢᱮᱱᱮᱜᱼᱟ᱾ ᱦᱳᱭ᱾ ᱦᱟᱥᱟ, ᱢᱟᱱᱮ ᱢᱟᱴ, ᱦᱳᱭ, ᱦᱟᱥᱟ ᱨᱮᱭᱟᱜ ᱡᱟᱦᱟᱸ ᱦᱟᱞᱠᱟ ᱚᱝᱥᱚ ᱛᱮᱫ, ᱢᱟᱱᱮ ᱡᱟᱦᱟᱸ ᱤᱭᱟᱹᱛᱮ ᱱᱟᱦᱟᱜ ᱦᱩᱲᱩ ᱠᱚ ᱵᱮᱥ ᱦᱩᱭᱩᱜ ᱠᱟᱱᱟ, ᱚᱱᱟ ᱠᱚ ᱟᱵᱚ ᱟᱛᱟᱨ ᱞᱮᱱᱠᱷᱟᱱ ᱚᱱᱟ ᱠᱚᱦᱚᱸ ᱱᱚᱥᱴᱚᱜ ᱠᱟᱱᱟ᱾ ᱚᱱᱟᱛᱮ ᱨᱤᱠᱩᱭᱮᱥᱴ ᱮᱫ ᱯᱮᱭᱟᱹᱧ ᱛᱟᱵᱚ, ᱟᱵᱚ ᱡᱟᱦᱟᱸ ᱜᱮ ᱵᱩᱨᱩ ᱫᱤᱥᱚᱢ ᱨᱮᱱ ᱵᱷᱤᱰᱤᱭᱳ ᱯᱮ ᱧᱮᱞᱮᱫᱼᱟ ᱛᱟᱵᱚ, ᱫᱟᱭᱟ ᱠᱟᱛᱮ, ᱦᱳᱭ, ᱴᱟᱺᱰᱤ ᱫᱤᱥᱚᱢ ᱨᱮᱱ ᱨᱮᱦᱚᱸ ᱫᱟᱭᱟ ᱠᱟᱛᱮ ᱟᱞᱚᱯᱮ ᱟᱛᱟᱨᱟ ᱵᱩᱨᱩ ᱠᱚᱫᱚ, ᱟᱨ ᱜᱚᱰᱟ ᱠᱚᱦᱚᱸ ᱟᱞᱚᱯᱮ ᱟᱛᱟᱨᱟ᱾ ᱟᱵᱚ ᱜᱮᱵᱚ ᱠᱚᱥᱴᱚᱜ ᱠᱟᱱᱟ, ᱚᱱᱟ ᱠᱷᱟᱹᱛᱤᱨ ᱜᱮ ᱟᱵᱚ ᱱᱚᱣᱟ ᱥᱟᱥᱛᱤ ᱵᱚ ᱧᱟᱢᱮᱫᱼᱟ ᱛᱟᱵᱚᱱ᱾ ᱦᱚᱞᱟ ᱢᱟᱫᱷᱮᱨ ᱠᱷᱚᱱ ᱢᱟᱱᱮ ᱢᱤᱫ ᱦᱟᱴ ᱜᱟᱱ ᱦᱩᱭᱱᱟ ᱛᱟᱵᱚ, ᱟᱞᱮ ᱥᱮᱫ ᱨᱮ ᱯᱩᱨᱟᱹ ᱠᱚ ᱜᱩᱡᱩᱜ ᱠᱟᱱᱟ᱾ ᱟᱫᱚ ᱠᱚ ᱢᱮᱱᱮᱫᱼᱟ, ᱯᱟᱞᱮ 7-8 ᱡᱚᱱ ᱜᱟᱱ ᱠᱚ ᱜᱚᱡ ᱮᱱᱟ᱾ ᱟᱫᱚ ᱠᱚ ᱢᱮᱱᱮᱫᱼᱟ ᱠᱳᱨᱳᱱᱟ ᱦᱤᱡᱩᱜ ᱠᱟᱱᱟ ᱥᱤᱛᱩᱝ ᱛᱮ᱾ ᱠᱳᱨᱳᱱᱟ ᱫᱚ ᱟᱵᱚ ᱛᱮᱜᱮ ᱵᱚ ᱟᱹᱜᱩ ᱡᱚᱝ ᱠᱟᱱᱟ᱾ ᱟᱨ ᱱᱟᱥᱮ ᱱᱟᱥᱮ ᱨᱩᱣᱟᱹ ᱛᱮ ᱛᱟᱵᱚ ᱟᱞᱚᱯᱮ ᱦᱮᱲᱟᱭᱟ ᱱᱤᱛᱚᱜ ᱫᱚ᱾ ᱟᱞᱚᱯᱮ ᱦᱮᱲᱟᱭᱟ ᱱᱤᱛᱚᱜ ᱫᱚ᱾ ᱱᱟᱥᱮ ᱱᱟᱥᱮ ᱨᱩᱣᱟᱹ ᱧᱟᱢ ᱠᱮᱫ ᱢᱮᱠᱷᱟᱱ ᱠᱷᱩᱜ ᱢᱟᱸᱫᱟ ᱨᱮᱦᱚᱸ ᱱᱤᱦᱟᱹᱛᱤ ᱰᱟᱠᱛᱚᱨ ᱴᱷᱮᱱ ᱯᱚᱨᱟᱢᱚᱨᱥᱚ ᱟᱛᱮ ᱨᱟᱱ ᱠᱚ ᱡᱚᱢ ᱛᱟᱵᱚᱱ ᱯᱮ᱾ ᱟᱨ ᱟᱞᱮ ᱦᱚᱸ ᱚᱱᱠᱟ ᱜᱮ ᱵᱟᱪᱮᱜᱟ᱾ ᱛᱚ ᱫᱩᱠ ᱦᱚᱸ ᱵᱩᱡᱷᱟᱹᱜ ᱠᱟᱱᱟ, ᱚᱱᱮ ᱚᱱᱠᱟ ᱛᱟᱵᱚ ᱯᱩᱨᱟᱹ ᱠᱚ ᱜᱩᱡᱩᱜ ᱠᱟᱱᱟ᱾ ᱛᱮᱦᱮᱧ ᱫᱚ ᱵᱟᱨᱭᱟ, ᱵᱟᱨ ᱦᱚᱲ ᱠᱤᱱ ᱜᱚᱡ ᱮᱱᱟ᱾ ᱥᱟᱱᱫᱟ ᱨᱮ ᱢᱤᱫᱴᱟᱝ ᱟᱨ ᱱᱟᱦᱟᱜ ᱥᱚᱨᱜᱚᱰᱟ ᱨᱮ ᱢᱤᱫᱴᱟᱝ᱾ ᱟᱨ ᱢᱤᱫ ᱦᱚᱲ ᱞᱮᱠᱟᱭ ᱛᱟᱦᱮᱸ ᱛᱟᱵᱚᱱ᱾ ᱟᱨ ᱛᱟᱵᱚ ᱟᱞᱮ ᱵᱩᱨᱩ ᱫᱤᱥᱚᱢ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱡᱩᱫᱤ ᱱᱟᱦᱟᱜ ᱵᱷᱤᱰᱤᱭᱳ ᱠᱚ ᱧᱮᱞᱮᱜᱼᱟ, ᱮᱱᱠᱷᱟᱱ ᱱᱟᱦᱟᱜ ᱠᱚ ᱢᱮᱱ ᱜᱮᱭᱟ, "ᱯᱷᱟᱞᱱᱟ ᱵᱟᱹᱦᱩ ᱱᱚᱝᱠᱟᱭ ᱢᱮᱱᱮᱜᱼᱟ, ᱩᱱᱤ ᱫᱚ ᱵᱩᱨᱩ ᱵᱟᱭ ᱪᱟᱞᱟᱜ ᱠᱟᱱ ᱫᱚ, ᱚᱱᱟ ᱠᱷᱟᱹᱛᱤᱨ ᱱᱚᱝᱠᱟᱭ ᱢᱮᱱᱮᱜᱼᱟ᱾" ᱛᱚ ᱚᱱᱟ ᱠᱟᱛᱷᱟ ᱫᱚ ᱢᱮᱱ ᱨᱮᱦᱚᱸ ᱯᱮ ᱴᱷᱤᱠ ᱜᱮᱭᱟ᱾ ᱛᱚ ᱤᱧ ᱢᱟ ᱱᱟᱦᱟᱜ ᱥᱚᱦᱚᱡ ᱛᱮᱜᱮ ᱱᱟᱦᱟᱜ ᱵᱩᱨᱩ ᱢᱟ ᱱᱟᱦᱟᱜ ᱵᱟᱹᱧ ᱪᱟᱞᱟᱜ ᱠᱟᱱ, ᱮᱱ ᱨᱮᱦᱚᱸ ᱚᱱᱟ ᱡᱟᱦᱟᱸ ᱵᱩᱨᱩ ᱱᱟᱦᱟᱜ ᱠᱚ ᱟᱛᱟᱨᱮᱜᱼᱟ, ᱟᱠᱚ ᱦᱚᱸᱠᱚ ᱢᱮᱱᱟ, "ᱵᱟᱝᱟ, ᱯᱩᱴᱠᱟᱹ ᱡᱟᱦᱟᱸ ᱧᱮᱞ ᱟᱠᱟᱫ ᱠᱚᱣᱟ ᱯᱮ ᱛᱟᱵᱚ ᱯᱩᱴᱠᱟᱹ, ᱩᱱᱠᱩ ᱠᱚ ᱚᱢᱚᱱᱚᱜᱼᱟ᱾" ᱟᱫᱚ ᱠᱚ ᱢᱮᱱᱟ, "ᱯᱩᱴᱠᱟᱹ ᱚᱢᱚᱱᱚᱜ ᱡᱚᱦᱚᱜ ᱡᱩᱫᱤ ᱞᱟᱴᱟ ᱛᱟᱦᱮᱱᱟ, ᱵᱟᱠᱚ ᱚᱢᱚᱱᱚᱜᱼᱟ᱾ ᱟᱨ ᱚᱱᱟ ᱡᱩᱫᱤ ᱟᱛᱟᱨᱟᱜ ᱠᱷᱟᱱ, ᱧᱮᱞ ᱧᱟᱢᱚᱜᱼᱟ ᱠᱚ ᱯᱩᱴᱠᱟᱹ ᱠᱚ, ᱢᱟᱱᱮ ᱯᱷᱟᱫᱟ ᱫᱷᱟᱨᱟ ᱨᱮ ᱴᱷᱤᱠ ᱴᱷᱤᱠ᱾" ᱪᱩᱨ ᱪᱩᱴᱩᱡ ᱦᱚᱸ ᱛᱟᱵᱚ ᱴᱷᱤᱠ ᱴᱷᱤᱠ ᱮ ᱢᱮᱱ ᱠᱮᱜᱼᱟ᱾ ᱚᱱᱟ ᱠᱷᱟᱹᱛᱤᱨ ᱯᱨᱟᱭ ᱟᱛᱟᱨᱟᱠᱚ ᱯᱩᱴᱠᱟᱹ ᱡᱚᱢ ᱠᱷᱟᱹᱛᱤᱨ᱾ ᱚᱱᱟ ᱢᱤᱫ ᱵᱮᱲᱟ ᱦᱚᱸ ᱵᱟᱝᱟ, ᱢᱤᱫ ᱪᱟᱠᱚᱵ, ᱢᱟᱥᱮ 2 ᱢᱟᱥ ᱞᱟᱹᱜᱤᱫ᱾ ᱢᱤᱫ ᱪᱟᱠᱚᱵ ᱡᱚᱢ ᱠᱷᱟᱹᱛᱤᱨ ᱵᱩᱨᱩ ᱡᱟᱠᱮ ᱱᱚᱥᱴᱚᱭᱮᱫᱼᱟ ᱠᱚ᱾ ᱛᱚ ᱵᱩᱡᱷᱟᱹᱣ ᱠᱚ ᱠᱷᱟᱱ ᱵᱟᱠᱚ ᱵᱩᱡᱷᱟᱹᱜᱼᱟ, ᱩᱞᱴᱟᱹ ᱟᱨᱦᱚᱸ ᱯᱟᱲᱦᱟᱣ ᱢᱮᱭᱟ ᱠᱚ᱾ ᱱᱩᱭ ᱯᱟᱲᱦᱟᱣᱮᱫ ᱞᱮᱭᱟ ᱟᱞᱮ, ᱢᱮᱱᱟᱠᱚ᱾ ᱚᱞ ᱟᱠᱟᱫ ᱫᱚ ᱟᱹᱰᱤ ᱰᱷᱮᱨ᱾ ᱦᱳᱭ, ᱥᱤᱠᱷᱟᱹᱣᱮᱫ ᱞᱮᱭᱟ, ᱟᱡ ᱫᱚ ᱵᱩᱨᱩ ᱵᱟᱭ ᱪᱟᱞᱟᱜ ᱠᱟᱱ ᱫᱚ, ᱟᱞᱚᱯᱮ ᱟᱛᱟᱨᱟ, ᱦᱟᱱᱠᱟ ᱱᱟᱠᱟ, ᱫᱩᱱᱤᱭᱟᱹ ᱠᱟᱛᱷᱟ ᱢᱮ ᱢᱮᱱᱟᱠᱚ ᱛᱟᱵᱚ᱾ ᱤᱧ ᱫᱚ ᱥᱟᱹᱨᱤ ᱠᱟᱛᱷᱟ ᱜᱤᱧ ᱞᱟᱹᱭᱟ, ᱤᱧ ᱦᱚᱸ ᱢᱮᱱ ᱩᱛᱟᱹᱨ ᱟᱠᱟᱫᱤᱧᱟ ᱠᱚ᱾ ᱟᱨ ᱡᱮ ᱵᱩᱨᱩ ᱪᱟᱞᱟᱣ ᱠᱟᱛᱮᱫ ᱩᱛᱟᱹᱨ ᱨᱮ ᱡᱮᱧ ᱟᱹᱥᱩᱞᱚᱜᱼᱟ, ᱚᱱᱟ ᱛᱟᱵᱚ ᱵᱟᱝᱟ᱾ ᱟᱹᱰᱤᱜᱟᱱ ᱟᱹᱥᱩᱞᱚᱜ ᱨᱮᱭᱟᱜ ᱫᱚ ᱟᱹᱰᱤᱜᱟᱱ ᱜᱮ ᱤᱭᱟᱹ ᱢᱮᱱᱟᱜᱼᱟ᱾ ᱵᱟᱵᱚ ᱟᱛᱟᱨ ᱨᱮᱦᱚᱸ ᱚᱸᱰᱮ ᱠᱷᱚᱱ ᱩᱫ ᱚᱢᱚᱱᱚᱜᱼᱟ ᱥᱮᱭᱟ ᱞᱮᱱᱠᱷᱟᱱ᱾ ᱵᱚᱦᱚᱜ ᱫᱚᱨᱠᱟᱨ, ᱦᱮᱸ ᱪᱮ ᱵᱟᱝ? ᱛᱚ ᱡᱟᱦᱟᱸᱭ ᱠᱚ ᱱᱟᱦᱟᱜ ᱱᱚᱣᱟ ᱵᱷᱤᱰᱤᱭᱳ ᱯᱮ ᱧᱮᱞᱮᱫ ᱜᱮᱭᱟ ᱛᱟᱵᱚ, ᱨᱟᱹᱜᱤ ᱠᱷᱟᱱ ᱨᱟᱹᱜᱤᱜ ᱯᱮ, ᱟᱨ ᱵᱟᱝᱠᱷᱟᱱ ᱫᱚ ᱵᱩᱡᱷᱟᱹᱜ ᱦᱚᱲ ᱫᱚ ᱱᱟᱦᱟᱜ ᱵᱩᱡᱷᱟᱹᱜ ᱯᱮ ᱛᱟᱵᱚᱱ, ᱵᱚᱫᱚᱞᱚᱜ ᱯᱮ ᱛᱟᱵᱚᱱ᱾ ᱟᱵᱚ ᱵᱚᱱ ᱱᱚᱥᱴᱚᱭᱮᱜᱼᱟ ᱵᱩᱨᱩ, ᱟᱵᱚᱣᱟᱜ ᱡᱤᱵᱚᱱ ᱦᱚᱸ ᱱᱚᱥᱴᱚᱜ ᱠᱟᱱᱟ᱾ ᱛᱚ ᱡᱟᱹᱥᱛᱤ ᱫᱚ ᱱᱟᱦᱟᱜ ᱵᱟᱹᱧ ᱢᱮᱱᱮᱫᱼᱟ ᱛᱟᱵᱚᱱ, ᱟᱹᱞᱤᱧ ᱦᱚᱸ ᱩᱱᱟᱹᱜ ᱢᱟ ᱱᱟᱦᱟᱜ ᱵᱟᱹᱞᱤᱧ ᱵᱟᱲᱟᱭᱟ, ᱚᱠᱟ ᱠᱚᱨᱮ ᱡᱩᱫᱤ ᱵᱷᱩᱞ ᱵᱟᱹᱲᱛᱤ ᱨᱚᱲ ᱟᱠᱟᱫᱼᱟ ᱞᱤᱧ ᱮᱱᱠᱷᱟᱱ ᱫᱚ ᱱᱤᱦᱟᱹᱛ ᱱᱟᱦᱟᱜ ᱤᱠᱟᱹ ᱠᱟᱹᱞᱤᱧ ᱯᱮ᱾ ᱟᱨ ᱚᱱᱮ ᱚᱱᱠᱟ ᱡᱟᱦᱟᱸ ᱞᱟᱹᱭ ᱠᱮᱜᱼᱟ ᱞᱤᱧ ᱛᱟᱵᱚ ᱥᱤᱛᱩᱝ ᱵᱟᱹᱲᱛᱤᱜ ᱠᱟᱱᱟ, ᱚᱱᱟᱛᱮ ᱦᱩᱸᱥᱤᱭᱟᱹᱨ ᱟᱛᱮᱱ ᱵᱚ ᱛᱟᱦᱮᱱᱟ, ᱡᱤᱵᱚᱱ ᱵᱟᱧᱪᱟᱣ ᱟᱛᱮᱱ ᱵᱚ ᱛᱟᱦᱮᱱᱟ᱾ ᱟᱨ ᱚᱱᱟ ᱛᱮᱜᱮ ᱱᱟᱦᱟᱜ ᱛᱟᱵᱚᱱ ᱡᱟᱦᱟᱸ ᱠᱚ ᱢᱮᱱᱟ ᱯᱟᱬᱤ ᱯᱟᱜᱚ ᱥᱩᱡᱚᱱᱟ ᱠᱮᱱᱫᱨᱚ, ᱚᱱᱟ ᱛᱮᱜᱮ ᱱᱟᱦᱟᱜ ᱡᱚᱛᱚ ᱦᱚᱲᱟᱜ ᱢᱳᱵᱟᱭᱤᱞ ᱨᱮᱯᱮ ᱧᱮᱞᱮᱫᱼᱟ ᱛᱟᱵᱚᱱ ᱢᱮᱥᱮᱡᱽ ᱦᱤᱡᱩᱜ ᱠᱟᱱᱟ᱾ ᱮᱱᱨᱮᱦᱚᱸ ᱢᱮᱥᱮᱡᱽ ᱦᱤᱡᱩᱜ ᱠᱟᱱ ᱨᱮᱦᱚᱸ ᱟᱫᱷᱟᱱ ᱦᱚᱲ ᱫᱚ ᱵᱟᱠᱚ ᱠᱷᱮᱛᱨᱟᱜ ᱠᱟᱱᱟ᱾ ᱚ, ᱢᱮᱱᱟ ᱠᱚ, ᱯᱷᱳᱱ ᱨᱮᱫᱚ ᱢᱮᱥᱮᱡᱽ ᱦᱤᱡᱩᱜ ᱜᱮᱭᱟ᱾ ᱩᱱᱤ ᱫᱚ ᱢᱟᱲᱟᱝ ᱨᱮ ᱥᱚᱛᱚᱨᱠᱚᱭᱮᱫ ᱵᱚᱱᱟᱭ᱾ ᱵᱟᱨ ᱫᱷᱟᱣ, ᱵᱟᱨ ᱫᱷᱟᱣ, ᱢᱤᱫ ᱫᱤᱱ ᱨᱮᱜᱮ ᱵᱟᱨ ᱫᱷᱟᱣ ᱢᱮᱥᱮᱡᱽ ᱦᱤᱡᱩᱜ ᱠᱟᱱᱟ ᱡᱮ ᱛᱮᱦᱮᱧᱟᱜ ᱫᱤᱱ ᱫᱚ ᱚᱠᱟ ᱥᱮᱫ ᱦᱚᱞ ᱯᱚᱴᱚᱠᱚᱜᱼᱟ᱾ ᱛᱮᱦᱮᱧ ᱫᱚ ᱱᱤᱱᱟᱹᱜ ᱰᱤᱜᱽᱨᱤ ᱛᱮ ᱥᱤᱛᱩᱝᱟᱭ, ᱡᱮ ᱛᱮᱦᱮᱧ ᱫᱚ ᱵᱟᱨᱦᱮ ᱚᱠᱟ ᱛᱮᱦᱚᱸ ᱟᱞᱚᱯᱮ ᱚᱰᱚᱠᱚᱜᱼᱟ᱾ ᱟᱫᱷᱟ ᱦᱚᱲ ᱧᱮᱞᱮᱫᱼᱟ ᱠᱚ, ᱯᱟᱨᱚᱢ ᱜᱤᱰᱤ ᱠᱟᱜ ᱠᱟᱱᱟ ᱠᱚ, ᱚᱱᱟ ᱫᱚ ᱵᱟᱠᱚ ᱯᱟᱲᱦᱟᱣ ᱵᱟᱲᱟᱭᱮᱫᱼᱟ, ᱢᱟᱱᱮ ᱩᱱᱟᱹᱜ ᱵᱮᱠᱷᱟᱹᱛᱤᱨ᱾ ᱚᱱᱟ ᱫᱚ ᱥᱚᱛᱚᱨᱠᱚᱭᱮᱫ ᱵᱚᱱᱟᱭ, ᱟᱵᱚ ᱥᱚᱨᱠᱟᱨᱮ ᱥᱚᱛᱚᱨᱠᱚᱭᱮᱫ ᱵᱚᱱᱟᱭ, ᱯᱟᱬᱤ ᱯᱟᱜᱚ ᱵᱤᱵᱷᱟᱜᱽ᱾ ᱠᱤᱱᱛᱩ ᱟᱵᱚ ᱥᱤᱠᱠᱷᱤᱛ ᱠᱟᱛᱮ ᱨᱮᱦᱚᱸ ᱢᱩᱨᱩᱠᱷ ᱞᱮᱠᱟ ᱧᱮᱞ ᱟᱛᱮᱱ ᱦᱚᱸ ᱵᱟᱝ ᱧᱮᱞ ᱠᱚᱜ ᱞᱮᱠᱟ ᱛᱟᱵᱚ ᱚᱱᱟ ᱫᱚ ᱯᱟᱨᱚᱢ ᱜᱤᱰᱤ ᱟᱛᱮᱱ ᱟᱵᱚᱣᱟᱜ ᱠᱟᱹᱢᱤ ᱨᱮᱵᱚ ᱪᱷᱩᱴᱟᱹᱣ ᱠᱚᱜ ᱠᱟᱱᱟ᱾ ᱠᱟᱹᱢᱤ ᱫᱚ ᱢᱟᱨᱟᱝ ᱠᱟᱛᱷᱟ ᱫᱚ ᱵᱟᱝ ᱠᱟᱱᱟ ᱛᱟᱵᱚ᱾ ᱡᱤᱵᱚᱱ ᱵᱟᱧᱪᱟᱣ ᱵᱚ ᱛᱟᱦᱮᱱ ᱠᱷᱟᱱ ᱫᱚ ᱠᱟᱹᱢᱤ ᱫᱟᱲᱮᱭᱟᱜᱼᱟ᱾ ᱵᱟᱧᱪᱟᱣ ᱵᱚ ᱛᱟᱦᱮᱱ ᱠᱷᱟᱱ ᱫᱚᱵᱚ ᱠᱟᱹᱢᱤ ᱫᱟᱲᱮᱭᱟᱜ ᱜᱮᱭᱟ᱾ ᱟᱨ 2-3 ᱢᱟᱥ ᱵᱟᱵᱚ ᱠᱟᱹᱢᱤ ᱞᱮᱠᱷᱟᱱ ᱨᱮᱸᱜᱮᱡ ᱛᱮ ᱱᱟᱜ ᱵᱟᱵᱚ ᱜᱩᱡᱩᱜᱼᱟ᱾ ᱵᱟᱵᱚ ᱜᱩᱡᱩᱜᱼᱟ, ᱨᱮᱸᱜᱮᱡ ᱛᱮᱫᱚ ᱵᱟᱭ ᱜᱚᱡ, ᱡᱚᱢ ᱡᱚᱢ ᱛᱮ ᱜᱚᱡ᱾ ᱛᱚ ᱢᱩᱪᱟᱹᱫ ᱨᱮ ᱱᱤᱱᱟᱹᱜ ᱜᱤᱧ ᱢᱮᱱᱟ ᱛᱟᱵᱚ, ᱡᱟᱦᱟᱸ ᱠᱚ ᱱᱟᱦᱟᱜ ᱡᱟᱦᱟᱸ ᱵᱷᱩᱞ ᱠᱚᱧ ᱨᱚᱲ ᱟᱠᱟᱫᱼᱟ ᱛᱟᱵᱚ, ᱤᱠᱟᱹ ᱠᱟᱹᱧᱟᱹ ᱯᱮ, ᱦᱮᱸ ᱪᱮ?